ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱱᱤᱞᱢᱚᱱᱤ ᱦᱮᱢᱵᱽᱨᱚᱢ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱦᱮᱢᱵᱨᱚᱢ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱱᱤᱞᱢᱩᱱᱤ ᱦᱮᱢᱵᱨᱚᱢ ᱟᱨ ᱵᱟᱥᱚᱱᱛᱤ ᱢᱩᱨᱢᱩ᱾ ᱱᱤᱛᱚᱜ ᱜᱟᱯᱟᱱ ᱟᱠᱷᱲᱟ ᱠᱟᱹᱢᱤ ᱦᱚᱨᱟ᱾ ᱜᱟᱯᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱯᱷᱩᱞᱴᱩᱥᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱟᱨ ᱮ ᱥᱮᱨᱮᱧᱟ ᱨᱚᱵᱤᱱᱫᱨᱚᱱᱟᱛᱷ ᱦᱟᱸᱥᱫᱟ᱾ ᱤᱱᱟᱹ ᱵᱮᱜᱚᱨ ᱟᱸᱡᱚᱢᱚᱜᱼᱟ ᱯᱨᱚᱫᱷᱟᱱ ᱢᱚᱱᱛᱨᱤ ᱢᱩᱫᱽᱨᱟ ᱡᱳᱡᱚᱱᱟ ᱵᱟᱵᱚᱛ ᱛᱷᱩᱛᱤ, ᱛᱷᱩᱛᱤᱭᱟᱭ ᱵᱳᱭᱫᱚᱱᱟᱛᱷ ᱢᱩᱨᱢᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱫᱚᱭ ᱢᱮᱱ ᱟᱠᱟᱫᱟ, ᱫᱤᱥᱚᱢ ᱟᱨ ᱥᱟᱶᱛᱟ ᱨᱮᱱᱟᱜ ᱩᱛᱱᱟᱹᱣ ᱨᱮ ᱛᱤᱨᱞᱟᱹ ᱠᱚᱣᱟᱜ ᱠᱟᱹᱢᱤ ᱫᱚ ᱟᱹᱰᱤ ᱜᱮ ᱞᱟᱹᱠᱛᱤᱭᱟ᱾ ᱱᱟᱣᱟ ᱫᱤᱞᱞᱤ ᱨᱮ ᱥᱟᱯᱲᱟᱣ ᱞᱮᱱ ᱚᱥᱢᱤᱛᱟ ᱥᱟᱛᱟᱢ ᱟᱱᱟᱜ ᱢᱤᱫ ᱟᱠᱷᱲᱟ ᱨᱮ ᱢᱮᱱ ᱠᱮᱫᱟ, ᱫᱤᱥᱚᱢ ᱨᱮᱱᱟᱜ ᱜᱩᱴ ᱦᱚᱲ ᱞᱮᱠᱷᱟ ᱨᱮᱱᱟᱜ ᱚᱱᱢᱟᱱ 50 ᱦᱤᱸᱥ ᱜᱮ ᱛᱤᱨᱞᱟᱹ ᱟᱨ ᱫᱤᱥᱚᱢ ᱩᱛᱱᱟᱹᱣ ᱨᱮ ᱛᱤᱨᱞᱟᱹ ᱠᱚᱣᱟᱜ ᱥᱮᱞᱮᱫ ᱫᱚ ᱢᱤᱫ ᱢᱚᱦᱚᱛ ᱟᱱᱟᱜ ᱮᱱᱮᱢ ᱜᱮ ᱠᱟᱱᱟ᱾ ᱵᱟᱵᱟ ᱦᱚᱲᱟᱜ ᱜᱚᱲᱚ ᱵᱮᱜᱚᱨ ᱛᱤᱨᱞᱟᱹ ᱠᱚᱫᱚ ᱠᱚ ᱵᱟᱧᱪᱟᱣ ᱫᱟᱲᱮᱭᱟᱜᱼᱟ ᱟᱨ ᱡᱤᱭᱚᱱ ᱨᱮᱠᱚ ᱩᱛᱱᱟᱹᱣ ᱫᱟᱲᱮᱭᱟᱜᱼᱟ᱾ ᱫᱤᱥᱚᱢ ᱜᱚᱢᱠᱮ ᱫᱚ ᱟᱨᱦᱚᱸᱭ ᱢᱮᱱ ᱛᱚᱨᱟ ᱠᱮᱫᱟ ᱡᱮ ᱢᱤᱫ ᱥᱚᱯᱷᱚᱞ ᱵᱟᱵᱟ ᱦᱚᱲ ᱛᱟᱭᱚᱢ ᱨᱮ ᱢᱤᱫ ᱛᱤᱨᱞᱟᱹᱣᱟᱜ ᱮᱱᱮᱢ ᱫᱚ ᱟᱹᱰᱤ ᱛᱮᱫ ᱜᱮ ᱢᱚᱦᱚᱛ ᱟᱱᱟᱜ ᱠᱟᱱᱟ᱾ ᱱᱤᱛᱚᱜ ᱢᱮᱱ ᱜᱟᱱᱚᱜᱼᱟ, ᱢᱤᱫ ᱥᱚᱯᱷᱚᱞ ᱵᱟᱵᱟ ᱦᱚᱲ ᱥᱟᱶ ᱥᱟᱶᱛᱮ ᱢᱤᱫ ᱥᱚᱯᱷᱚᱞ ᱛᱤᱨᱞᱟᱹᱣᱟᱜ ᱮᱱᱮᱢ ᱦᱚᱸ ᱢᱮᱱᱟᱜ ᱜᱮᱭᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚᱭ ᱢᱮᱱ ᱟᱠᱟᱫᱟ, ᱫᱤᱥᱚᱢ ᱨᱮᱱᱟᱜ ᱩᱛᱱᱟᱹᱣ ᱨᱮ ᱡᱟᱹᱛᱤᱭᱟᱹᱨᱤ ᱪᱩᱨᱤᱛ ᱛᱚᱞ ᱨᱮᱱᱟᱜ ᱵᱤᱥᱮᱥ ᱮᱱᱮᱢ ᱢᱮᱱᱟᱜᱼᱟ᱾ ᱱᱟᱣᱟ ᱯᱚᱯᱚᱝᱲᱟ ᱢᱩᱫᱽᱨᱮ ᱱᱟᱦᱟᱜ ᱟᱹᱱᱤ ᱵᱷᱟᱹᱵᱤ ᱟᱨ ᱱᱟᱣᱟᱱ ᱢᱮᱞᱟᱱ ᱴᱟᱺᱰᱤ ᱛᱟᱞᱟ ᱛᱮᱜᱮ ᱡᱟᱹᱛᱤᱭᱟᱹᱨᱤ ᱪᱩᱨᱤᱛ ᱛᱚᱞ ᱨᱮᱱᱟᱜ ᱜᱩᱨᱩ ᱵᱷᱟᱹᱨᱤᱭᱟᱹ ᱫᱚ ᱢᱟᱪᱮᱛ ᱠᱚᱣᱟᱜ ᱪᱮᱛᱟᱱ ᱨᱮᱜᱮ ᱢᱮᱱᱟᱜᱼᱟ᱾ ᱢᱚᱫᱽᱫᱷᱚ ᱯᱨᱚᱫᱮᱥ ᱨᱮᱱᱟᱜ ᱵᱷᱳᱯᱟᱞ ᱨᱮ 5500 ᱠᱷᱚᱱ ᱦᱚᱸ ᱵᱟᱹᱲᱛᱤ ᱢᱟᱪᱮᱛ ᱠᱚᱣᱟᱜ ᱛᱤ ᱨᱮ ᱮᱯᱚᱭᱮᱱᱴᱢᱮᱱᱴ ᱞᱮᱴᱟᱨ ᱪᱟᱞ ᱟᱠᱚ ᱨᱮᱱᱟᱜ ᱢᱤᱫ ᱟᱠᱷᱲᱟ ᱨᱮ ᱢᱟᱨᱟᱝ ᱢᱚᱱᱛᱨᱤ ᱫᱚ ᱛᱮᱦᱮᱧ ᱵᱷᱟᱨᱪᱩᱣᱟᱞᱤ ᱠᱟᱛᱷᱟᱭ ᱫᱚᱦᱚ ᱠᱮᱫᱟ᱾ ᱢᱟᱱᱚᱛᱟᱱ ᱢᱳᱫᱤ ᱫᱚᱭ ᱢᱮᱱ ᱠᱮᱫᱟ, ᱡᱟᱹᱛᱤᱭᱟᱹᱨᱤ ᱥᱮᱪᱮᱫ ᱟᱹᱨᱤ ᱟᱹᱨᱩ ᱯᱷᱮᱨᱟᱣ ᱨᱮ ᱱᱟᱣᱟᱱ ᱢᱟᱪᱮᱛ ᱠᱚᱣᱟᱜ ᱜᱮ ᱵᱤᱥᱮᱥ ᱮᱱᱮᱢ ᱢᱮᱱᱟᱜᱼᱟ᱾ ᱩᱱᱤ ᱫᱚ ᱟᱨᱦᱚᱸᱭ ᱢᱮᱱ ᱛᱚᱨᱟ ᱠᱮᱫᱟ, ᱯᱟᱨᱚᱢᱮᱱ 5 ᱥᱮᱨᱢᱟ ᱨᱮ 13 ᱠᱟᱨᱳᱲ 50 ᱞᱟᱠᱷ ᱢᱟᱱᱣᱟ ᱨᱮᱸᱜᱮᱡ ᱱᱟᱪᱟᱨ ᱠᱷᱚᱱ ᱠᱚ ᱚᱣᱟᱨ ᱦᱮᱡ ᱟᱠᱟᱱᱟ᱾ ᱯᱨᱟᱭᱢᱟᱨᱤ ᱥᱠᱩᱞ ᱨᱮ ᱯᱳᱥᱴᱤᱝ ᱢᱟᱢᱞᱟ ᱨᱮ ᱠᱳᱞᱠᱟᱛᱟ ᱦᱟᱭᱠᱳᱨᱴᱟᱜ ᱦᱩᱠᱩᱢ ᱪᱮᱛᱟᱱ ᱛᱷᱩᱠᱟᱹᱢ ᱫᱚᱦᱚ ᱠᱮᱫᱟᱭ ᱥᱩᱯᱨᱤᱢ ᱠᱳᱨᱴ ᱫᱚ᱾ ᱦᱟᱭᱠᱳᱨᱴ ᱨᱤᱱᱤᱡ ᱵᱤᱪᱟᱹᱨᱤᱭᱟᱹ ᱚᱵᱷᱤᱡᱤᱛ ᱜᱚᱝᱜᱳᱯᱟᱫᱽᱫᱷᱟᱭ ᱫᱚ ᱱᱚᱣᱟ ᱢᱟᱢᱞᱟ ᱨᱮ CBI ᱛᱩᱱᱠᱷᱤ ᱛᱚᱞᱟᱥ ᱛᱚᱸᱜᱮ ᱤᱫᱤ ᱨᱮᱱᱟᱜ ᱦᱩᱠᱩᱢᱮ ᱮᱢ ᱞᱮᱫ ᱛᱟᱦᱮᱸᱱ᱾ ᱩᱱᱤ ᱫᱚᱭ ᱢᱮᱱ ᱟᱠᱟᱫᱟ, ᱞᱟᱹᱠᱛᱤ ᱯᱟᱲᱟᱣ ᱞᱮᱱᱠᱷᱟᱱ ᱥᱤᱵᱤᱟᱭ ᱫᱚ 344 ᱡᱚᱱᱟ ᱯᱨᱟᱭᱢᱟᱨᱤ ᱥᱠᱩᱞ ᱨᱮᱱ ᱢᱟᱪᱮᱛ ᱠᱚ ᱠᱩᱞᱤ ᱫᱟᱲᱮᱭᱟᱠᱚᱣᱟ᱾ ᱥᱤᱵᱤᱟᱭ ᱴᱷᱮᱡ ᱠᱷᱚᱱ ᱱᱚᱣᱟ ᱛᱩᱱᱠᱷᱤ ᱫᱤᱥᱟᱹ ᱨᱤᱯᱳᱨᱴ ᱦᱚᱸᱭ ᱠᱷᱚᱡᱽ ᱞᱮᱫᱟ ᱵᱤᱪᱟᱹᱨᱤᱭᱟᱹ ᱫᱚ᱾ ᱚᱱᱟ ᱢᱟᱢᱞᱟ ᱨᱮᱜᱮ ᱛᱷᱩᱠᱟᱹᱢ ᱫᱚᱦᱚᱭᱮᱱᱟ ᱟᱨ ᱦᱩᱠᱩᱢᱮ ᱮᱢ ᱠᱮᱫᱟ ᱥᱩᱯᱨᱤᱢ ᱠᱳᱨᱴ ᱫᱚ᱾ ᱢᱩᱬᱩᱫ ᱟᱹᱢᱟᱹᱞᱤᱭᱟᱹ ᱠᱚᱨᱮᱱ ᱟᱹᱭᱤᱱᱡᱤᱵᱤ ᱵᱟᱝ ᱮ ᱛᱟᱦᱮᱸ ᱠᱟᱱᱛᱮ ᱟᱫᱟᱞᱚᱛ ᱫᱚ ᱯᱚᱱᱚᱛ ᱩᱱᱠᱩ ᱱᱳᱴᱤᱥ ᱮᱢ ᱨᱮᱱᱟᱜ ᱦᱩᱠᱩᱢᱮ ᱮᱢ ᱟᱠᱟᱫᱟ᱾ ᱱᱚᱛᱮ ᱯᱳᱥᱴᱤᱝ ᱫᱩᱨᱱᱤᱛᱤ ᱨᱮᱱᱟᱜ ᱠᱩᱠᱞᱤ ᱞᱟᱹᱜᱤᱫ ᱥᱤᱵᱤᱟᱭ ᱫᱚ ᱛᱮᱦᱮᱧ ᱢᱚᱜᱮ ᱡᱚᱱᱟ ᱯᱨᱟᱭᱢᱟᱨᱤ ᱢᱟᱪᱮᱛ ᱱᱤᱡᱟᱢ ᱯᱮᱞᱮᱥ ᱮ ᱦᱚᱦᱚᱣᱟᱫ ᱠᱚ ᱛᱟᱦᱮᱸᱫ᱾ ᱱᱟᱜᱟᱨ ᱢᱟᱰᱮᱨ ᱨᱮ ᱱᱤᱭᱳᱜᱽ ᱫᱩᱨᱱᱤᱛᱤ ᱨᱮ ᱥᱤᱵᱤᱟᱭ ᱛᱩᱱᱠᱷᱤ ᱛᱚᱞᱟᱥ ᱞᱟᱹᱜᱤᱫ ᱠᱳᱞᱠᱟᱛᱟ ᱦᱟᱭ ᱠᱳᱨᱴ ᱟᱜ ᱦᱩᱠᱩᱢ ᱵᱤᱨᱩᱫᱽ ᱨᱮ ᱯᱚᱱᱚᱛᱟᱜ ᱟᱹᱨᱡᱤ ᱫᱚ ᱥᱩᱯᱨᱤᱢ ᱠᱳᱨᱴ ᱮ ᱠᱷᱟᱹᱨᱤᱡ ᱠᱮᱫᱟ᱾ ᱢᱩᱬᱩᱫ ᱵᱤᱪᱟᱹᱨᱤᱭᱟᱹ ᱰᱤ ᱣᱟᱭ ᱪᱚᱱᱫᱨᱚᱪᱩᱲ ᱟᱜ ᱟᱹᱭᱩᱨ ᱛᱮᱱᱟᱜ ᱯᱮᱱᱮ ᱵᱤᱪᱟᱹᱨᱤᱭᱟᱹ ᱠᱚᱣᱟᱜ ᱵᱮᱧᱪ ᱫᱚ ᱛᱮᱦᱮᱧ ᱱᱚᱣᱟ ᱟᱹᱨᱡᱤ ᱫᱚ ᱠᱷᱟᱹᱨᱤᱡ ᱠᱟᱛᱮ ᱢᱮᱱ ᱠᱮᱫᱟ, ᱱᱟᱜᱟᱨ ᱢᱟᱰᱮᱨ ᱨᱮ ᱱᱤᱭᱳᱜᱽ ᱫᱩᱨᱱᱤᱛᱤ ᱨᱮᱱᱟᱜ ᱛᱚᱞᱟᱥ ᱧᱟᱢ ᱟᱠᱟᱫᱟᱭ ᱛᱟᱞᱢᱟ ᱛᱩᱱᱠᱷᱤ ᱛᱚᱞᱟᱥ ᱜᱟᱶᱛᱟ ᱥᱤᱵᱤᱟᱭ ᱟᱨ ᱤᱰᱤ᱾ ᱱᱚᱣᱟ ᱤᱫᱤ ᱠᱟᱛᱮ ᱦᱟᱭ ᱠᱳᱨᱴ ᱨᱮ ᱨᱤᱯᱳᱨᱴ ᱮᱢ ᱟᱠᱟᱱᱟ᱾ ᱱᱚᱣᱟ ᱥᱟᱛᱟᱢ ᱨᱮ ᱥᱩᱯᱨᱤᱢ ᱠᱳᱨᱴ ᱫᱚ ᱠᱩᱥᱤᱭ ᱟᱹᱭᱠᱟᱹᱣ ᱟᱠᱟᱫᱟ᱾ ᱢᱮᱱ ᱛᱚᱨᱟ ᱞᱮᱠ ᱠᱟᱱᱟ, ᱦᱟᱭ ᱠᱳᱨᱴ ᱨᱤᱱᱤᱡ ᱵᱤᱪᱟᱹᱨᱤᱭᱟᱹ ᱚᱵᱷᱤᱡᱤᱛ ᱜᱚᱝᱜᱳᱯᱟᱫᱷᱟᱭ ᱫᱚ ᱥᱤᱵᱤᱟᱭ ᱛᱩᱱᱠᱷᱤ ᱛᱚᱞᱟᱥ ᱞᱟᱹᱜᱤᱫ ᱦᱩᱠᱩᱢᱮ ᱮᱢ ᱟᱠᱟᱫ ᱛᱟᱦᱮᱸᱫ᱾ 10 ᱥᱮᱨᱢᱟ ᱛᱟᱭᱚᱢ ᱯᱚᱱᱚᱛ ᱥᱚᱨᱠᱟᱨ ᱫᱚ ᱤᱢᱟᱢ, ᱢᱩᱟᱡᱡᱮᱢ ᱟᱨ ᱯᱩᱨᱳᱦᱤᱛ ᱠᱚᱣᱟᱜ ᱵᱷᱟᱛᱟᱭ ᱵᱟᱲᱦᱟᱣ ᱞᱟᱹᱜᱤᱫᱚᱜ ᱠᱟᱱᱟ᱾ ᱛᱮᱦᱮᱧ ᱠᱳᱞᱠᱟᱛᱟ ᱨᱮ ᱱᱮᱛᱟᱡᱤ ᱤᱱᱰᱳᱨ ᱥᱴᱮᱰᱤᱭᱟᱢ ᱨᱮ ᱤᱢᱟᱢ ᱢᱩᱟᱡᱡᱮᱢ ᱦᱮᱞᱢᱟᱞ ᱨᱮ ᱥᱮᱞᱮᱫ ᱠᱟᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱱᱚᱣᱟᱭ ᱪᱷᱟᱹᱴᱭᱟᱹᱨ ᱠᱮᱫᱟ᱾ ᱚᱱᱠᱟᱛᱮ ᱵᱷᱟᱛᱟ ᱵᱟᱲᱦᱟᱣ ᱠᱟᱛᱮ ᱦᱩᱭᱩᱜᱚᱜᱼᱟ 2500 ᱠᱷᱚᱱ 3000 ᱴᱟᱠᱟ᱾ ᱚᱱᱟ ᱵᱮᱜᱚᱨ ᱤᱢᱟᱢ ᱢᱩᱟᱡᱡᱮᱢ ᱥᱮ ᱩᱱᱠᱩᱣᱟᱜ ᱜᱷᱟᱨᱚᱸᱡᱽ ᱨᱮᱱ ᱡᱟᱦᱟᱸᱭ ᱜᱮᱠᱚ ᱵᱮᱵᱽᱥᱟ ᱠᱟᱛᱮ ᱛᱤᱸᱜᱩ ᱠᱮᱴᱮᱡᱚᱜ ᱠᱚ ᱠᱷᱚᱡᱽ ᱠᱷᱟᱱ, ᱟᱜᱟᱢ ᱫᱟᱨᱟᱢ ᱠᱨᱮᱰᱤᱴ ᱠᱟᱨᱰ ᱯᱟᱱᱛᱷᱟ ᱛᱟᱹᱨᱤ ᱨᱮ 5 ᱞᱟᱠᱷ ᱴᱟᱠᱟ ᱦᱟᱹᱵᱤᱡ ᱥᱚᱨᱠᱟᱨᱤ ᱜᱮᱨᱮᱱᱴᱤ ᱨᱤᱱ ᱠᱚ ᱮᱢᱟ ᱦᱟᱠᱚᱣᱟ ᱢᱮᱱᱛᱮ ᱢᱩᱠᱷᱭᱚᱢᱚᱱᱛᱨᱤ ᱫᱚᱭ ᱢᱮᱱ ᱟᱠᱟᱫᱟ᱾ ᱜᱚᱴᱟ ᱟᱠᱟᱱ ᱚᱠᱛᱚ ᱠᱷᱚᱱ ᱞᱟᱦᱟ ᱨᱮᱜᱮ ᱡᱷᱤᱡ ᱮᱱᱟ ᱯᱚᱪᱷᱤᱢ ᱢᱮᱫᱤᱱᱤᱯᱩᱨ ᱨᱮᱱᱟᱜ ᱨᱚᱵᱤᱱᱫᱨᱚ ᱥᱟᱥᱢᱚᱞ ᱯᱚᱞ ᱥᱮ ᱢᱳᱦᱚᱱᱯᱩᱨ ᱵᱨᱤᱡᱽ᱾ ᱦᱟᱢᱟᱞ ᱥᱟᱦᱟᱣ ᱨᱮᱱᱟᱜ ᱫᱟᱲᱮ ᱵᱤᱰᱟᱹᱣ ᱞᱟᱹᱜᱤᱫ 17 ᱟᱜᱚᱥᱴ ᱧᱤᱫᱟᱹ 11 ᱴᱟᱲᱟᱝ ᱠᱷᱚᱱ 46 ᱜᱷᱚᱱᱴᱟ ᱞᱟᱹᱜᱤᱫ ᱵᱨᱤᱡᱽ ᱫᱚᱠᱚ ᱵᱚᱱᱫᱚ ᱞᱮᱫ ᱛᱟᱦᱮᱸᱫ᱾ ᱢᱮᱱᱠᱷᱟᱱ ᱚᱠᱛᱚ ᱥᱤᱢᱟᱹ ᱢᱩᱪᱟᱹᱫ 14 ᱜᱷᱚᱱᱴᱟ ᱞᱟᱦᱟ ᱨᱮᱜᱮ ᱛᱮᱦᱮᱧ ᱥᱮᱛᱟᱜ 9 ᱴᱟᱲᱟᱝ ᱜᱟᱹᱰᱤ ᱜᱷᱚᱲᱟ ᱦᱮᱡ ᱥᱮᱱ ᱞᱟᱹᱜᱤᱫ ᱯᱚᱞ ᱫᱚᱠᱚ ᱡᱷᱤᱡ ᱠᱮᱫᱟ᱾ ᱯᱚᱪᱷᱤᱢ ᱢᱮᱫᱤᱱᱤᱯᱩᱨ ᱨᱮᱱᱟᱜ ᱠᱷᱚᱲᱚᱜᱽᱯᱩᱨ ᱨᱮ ᱢᱮᱱᱟᱜ ᱢᱟᱞᱚᱧᱪᱚ ᱥᱩᱯᱟᱨ ᱢᱟᱨᱠᱮᱴ ᱥᱩᱨ ᱨᱮ ᱛᱮᱦᱮᱧ ᱥᱮᱛᱟᱜ ᱵᱤᱥᱠᱩᱴ ᱠᱟᱹᱨᱠᱷᱟᱱᱟ ᱨᱮ ᱫᱷᱟᱹᱜᱟᱹᱣ ᱫᱷᱟᱹᱜᱟᱹᱣ ᱥᱮᱸᱜᱮᱞ ᱥᱟᱞᱜᱟᱣ ᱮᱱᱟ᱾ ᱫᱚᱢᱠᱚᱞ ᱨᱮᱱᱟᱜ ᱢᱚᱬᱮ ᱜᱚᱴᱟᱝ ᱤᱧᱡᱤᱱ ᱫᱚ 3000 ᱵᱚᱨᱜᱚ ᱯᱷᱩᱴ ᱟᱭᱛᱚᱱ ᱨᱮ ᱡᱩᱸᱰᱤ ᱥᱮᱸᱜᱮᱞ ᱥᱟᱢᱵᱲᱟᱣ ᱨᱮ ᱟᱹᱜᱩ ᱞᱟᱹᱜᱤᱫ ᱠᱚ ᱠᱩᱨᱩᱢᱩᱴᱩᱭᱮᱫ ᱠᱟᱱᱟ᱾ ᱡᱟᱫᱚᱵᱯᱩᱨ ᱡᱮᱜᱮᱛ ᱵᱤᱨᱫᱟᱹᱜᱟᱲ ᱨᱮ ᱯᱟᱹᱴᱷᱩᱣᱟᱹ ᱜᱚᱡ ᱫᱤᱥᱟᱹ ᱦᱩᱞᱟᱹ ᱪᱟᱢᱠᱟ ᱢᱟᱹᱫᱽ ᱨᱮᱜᱮ ᱯᱚᱪᱷᱤᱢ, ᱤᱠᱟᱹ ᱠᱟᱹᱧ ᱯᱮ, ᱫᱚᱠᱷᱤᱱ 24 ᱯᱚᱨᱜᱚᱱᱟ ᱨᱮᱱᱟᱜ ᱠᱟᱠᱫᱤᱯ ᱨᱮᱱᱟᱜ ᱦᱟᱨᱩᱰ ᱯᱚᱭᱮᱱᱴ ᱠᱳᱥᱴᱟᱞ ᱛᱷᱟᱱᱟ ᱴᱚᱴᱷᱟ ᱨᱮ ᱢᱤᱫ ᱯᱟᱹᱴᱷᱩᱣᱟᱹ ᱚᱥᱟᱵᱷᱟᱵᱤᱠ ᱜᱚᱡ ᱜᱷᱚᱴᱚᱱ ᱨᱮ ᱴᱚᱞᱟ ᱨᱮᱱ ᱵᱷᱟᱹᱨᱭᱟᱹ ᱥᱮ ᱵᱟᱨᱭᱟ ᱥᱤᱱᱤᱭᱟᱨ ᱯᱟᱹᱴᱷᱩᱣᱟᱹ ᱵᱤᱨᱩᱫᱽ ᱨᱮ ᱫᱷᱚᱢᱚᱠ ᱟᱨ ᱱᱟᱦᱟᱪᱟᱨ ᱨᱮᱱᱟᱜ ᱞᱟᱹᱞᱤᱥ ᱨᱟᱠᱟᱵ ᱟᱠᱟᱱᱟ᱾ 27 ᱡᱩᱞᱟᱭ FIR ᱫᱟᱭᱮᱨ ᱟᱠᱟᱱ ᱨᱮᱦᱚᱸ ᱚᱠᱚᱭ ᱦᱚᱸ ᱵᱟᱝ ᱠᱚ ᱜᱨᱮᱯᱛᱟᱨ ᱟᱠᱟᱫ ᱠᱚᱛᱮ ᱵᱮᱡᱟᱨ ᱠᱚ ᱥᱚᱫᱚᱨ ᱟᱠᱟᱫᱟ ᱯᱟᱹᱴᱷᱩᱣᱟᱹ ᱨᱮᱱ ᱜᱷᱟᱨᱚᱸᱡᱤᱭᱟᱹ ᱠᱚᱫᱚ᱾ ᱯᱩᱞᱤᱥᱟᱜ ᱮᱱᱮᱢ ᱤᱫᱤ ᱠᱟᱛᱮ ᱠᱩᱠᱞᱤ ᱠᱚ ᱨᱟᱠᱟᱵ ᱟᱠᱟᱫᱟ᱾ ᱫᱟᱨᱟᱭ ᱠᱟᱱ ᱮᱥᱤᱭᱟ ᱠᱟᱯ ᱠᱨᱤᱠᱮᱴ ᱞᱟᱹᱜᱤᱫ 17 ᱥᱚᱦᱮᱫ ᱠᱚᱣᱟᱜ ᱵᱷᱟᱹᱨᱭᱟᱹ ᱵᱷᱟᱨᱚᱛᱤᱭᱚ ᱫᱚᱞ ᱛᱮᱦᱮᱧ ᱠᱚ ᱪᱷᱟᱹᱴᱭᱟᱹᱨ ᱠᱮᱫᱟ᱾ ᱠᱮᱯᱴᱮᱱ ᱞᱮᱠᱟᱛᱮ ᱫᱚᱭ ᱛᱟᱦᱮᱱᱟ ᱨᱳᱦᱤᱛ ᱥᱚᱨᱢᱟ, ᱡᱚᱜᱚ ᱠᱮᱯᱴᱮᱱ ᱫᱚᱭ ᱛᱟᱦᱮᱱᱟ ᱦᱟᱨᱫᱤᱠ ᱯᱟᱱᱰᱤᱭᱟ᱾ ᱫᱚᱞ ᱨᱮ ᱱᱟᱣᱟᱱ ᱢᱮᱫᱦᱟ ᱧᱮᱞ ᱧᱟᱢᱚᱜᱼᱟ ᱛᱤᱞᱚᱠ ᱥᱚᱨᱢᱟᱣᱟᱜ᱾ ᱫᱚᱞ ᱨᱮᱠᱚ ᱛᱟᱦᱮᱱᱟ ᱨᱳᱦᱤᱛ ᱥᱚᱨᱢᱟ, ᱵᱤᱨᱟᱴ ᱠᱳᱦᱞᱤ, ᱥᱩᱵᱷᱚᱢ ᱜᱤᱞ, ᱞᱳᱠᱮᱥ ᱨᱟᱦᱩᱞ, ᱣᱤᱠᱮᱴ ᱠᱤᱯᱟᱨ ᱥᱨᱮᱭᱟᱥ ᱟᱭᱟᱨ, ᱦᱟᱨᱫᱤᱠ ᱯᱟᱱᱰᱤᱭᱟ, ᱨᱚᱵᱤᱱᱫᱨᱚ ᱡᱟᱰᱮᱡᱟ, ᱡᱚᱥᱯᱨᱤᱛ ᱵᱩᱢᱨᱟ, ᱢᱚᱦᱚᱢᱢᱚᱫᱽ ᱥᱟᱢᱤ, ᱢᱚᱦᱚᱢᱢᱚᱫᱽ ᱥᱤᱨᱟᱡᱽ, ᱠᱩᱞᱫᱤᱯ ᱡᱟᱫᱚᱵ, ᱤᱥᱟᱱ ᱠᱤᱥᱟᱱ, ᱣᱤᱠᱮᱴ ᱠᱤᱯᱟᱨ ᱚᱠᱷᱥᱚᱨ ᱯᱟᱴᱮᱞ, ᱥᱟᱨᱫᱩᱞ ᱴᱷᱟᱠᱩᱨ, ᱥᱩᱨᱚᱡᱽ ᱠᱩᱢᱟᱨ ᱡᱟᱫᱚᱵ, ᱛᱤᱞᱚᱠ ᱥᱚᱨᱢᱟ, ᱯᱨᱚᱥᱤᱫᱽᱫᱷ ᱠᱨᱤᱥᱱᱚ, ᱥᱚᱧᱡᱩ ᱥᱚᱭᱢᱚᱱ᱾ ᱮᱥᱤᱭᱟ ᱠᱟᱯ ᱫᱚ 30 ᱟᱜᱚᱥᱴ ᱮᱦᱚᱵᱚᱜᱼᱟ, ᱛᱚᱸᱜᱮ ᱨᱮ ᱛᱟᱦᱮᱱᱟ 17 ᱥᱮᱯᱴᱮᱢᱵᱚᱨ ᱦᱟᱹᱵᱤᱡ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱛᱚᱛᱛᱷᱚ ᱯᱨᱚᱡᱩᱠᱛᱤ ᱟᱨ ᱟᱵᱚᱣᱟᱜ ᱟᱜᱟᱢ ᱵᱟᱵᱚᱫ ᱛᱷᱩᱛᱤ᱾ ᱛᱷᱩᱛᱤᱭᱮᱫᱟᱭ ᱫᱤᱯᱟᱧᱡᱚᱱ ᱥᱚᱨᱮᱱ᱾ ᱥᱟᱱᱟᱢ ᱜᱮᱵᱚᱱ ᱵᱟᱲᱟᱭᱟ, 1960, 1970 ᱥᱮᱫ ᱢᱟᱨᱠᱤᱱ ᱡᱩᱠᱛᱚᱨᱟᱥᱴᱨᱚ ᱨᱮᱱᱟᱜ ᱫᱳᱜ ᱫᱟᱨᱟᱢ ᱫᱚᱯᱛᱚᱨ ᱟᱨᱯᱟᱱᱮᱴ, ᱡᱟᱦᱟᱸ ᱫᱚ Advanced Research Project Agency Network ᱧᱩᱛᱩᱢ ᱛᱮ ᱢᱤᱫᱴᱟᱝ ᱱᱮᱴᱣᱟᱨᱠ ᱯᱨᱚᱡᱮᱠᱴ ᱮᱦᱚᱵ ᱞᱮᱫᱟᱭ᱾ ᱞᱟᱹᱭ ᱜᱟᱱᱚᱜᱼᱟ, ᱚᱱᱟ ᱜᱮ ᱛᱟᱦᱮᱸ ᱠᱟᱱᱟ ᱟᱫᱷᱩᱱᱤᱠ ᱛᱚᱛᱛᱷᱚ ᱯᱨᱚᱡᱩᱠᱛᱤ ᱨᱮᱱᱟᱜ ᱮᱛᱚᱦᱚᱵ ᱛᱟᱲᱟᱢ ᱰᱟᱦᱟᱨ᱾ ᱚᱱᱟ ᱛᱟᱭᱱᱚᱢ ᱠᱷᱚᱱ ᱛᱚᱛᱛᱷᱚ ᱯᱨᱚᱡᱩᱠᱛᱤ ᱨᱮᱱᱟᱜ ᱠᱟᱹᱢᱤ ᱟᱹᱰᱤᱜᱟᱱ ᱨᱟᱥᱛᱟᱭ ᱯᱟᱨᱚᱢ ᱟᱹᱜᱩ ᱟᱠᱟᱫᱟᱭ᱾ ᱧᱮᱞᱚᱜᱚᱜᱼᱟ, ᱱᱚᱣᱟ ᱫᱤᱱ ᱨᱮ ᱢᱟᱹᱱᱢᱤ ᱡᱤᱭᱚᱱ ᱨᱮᱱᱟᱜ ᱥᱟᱱᱟᱢ ᱰᱟᱦᱟᱨ ᱨᱮᱜᱮ ᱛᱚᱛᱛᱷᱚ ᱯᱨᱚᱡᱩᱠᱛᱤ ᱨᱮᱭᱟᱜ ᱟᱭᱢᱟ ᱵᱮᱵᱚᱦᱟᱨ᱾ ᱱᱚᱣᱟ ᱯᱨᱚᱡᱩᱠᱛᱤ ᱫᱚ ᱛᱚᱛᱛᱷᱚ ᱟᱨᱡᱟᱣ, ᱯᱟᱥᱱᱟᱣ ᱥᱮ ᱯᱩᱨᱟᱹ ᱫᱷᱟᱹᱨᱛᱤ ᱥᱟᱞᱟᱜ ᱡᱳᱜᱟᱡᱳᱜᱽ ᱨᱮ ᱟᱹᱰᱤ ᱵᱚᱫᱚᱞᱮ ᱟᱹᱜᱩ ᱥᱮᱴᱮᱨ ᱠᱟᱫᱟᱭ᱾ ᱱᱚᱣᱟ ᱯᱨᱚᱡᱩᱠᱛᱤ ᱞᱟᱦᱟ ᱥᱟᱶ ᱥᱟᱶᱛᱮ ᱠᱟᱜᱚᱡᱽ ᱠᱚᱞᱚᱢ ᱨᱮᱱᱟᱜ ᱵᱮᱵᱚᱦᱟᱨ ᱦᱚᱸ ᱠᱚᱢ ᱤᱫᱤ ᱠᱟᱱᱟ᱾ ᱱᱤᱛᱚᱜ ᱟᱵᱚ ᱠᱤᱪᱷᱩ ᱥᱚᱢᱚᱭ ᱵᱷᱤᱛᱤᱨ ᱨᱮᱜᱮ ᱫᱷᱟᱹᱨᱛᱤ ᱨᱮᱱᱟᱜ ᱡᱮᱠᱳᱱᱳ ᱡᱟᱭᱜᱟ ᱨᱮ ᱪᱤᱴᱷᱤ ᱥᱮ ᱠᱷᱚᱵᱚᱨ ᱵᱚᱱ ᱯᱟᱥᱱᱟᱣ ᱫᱟᱲᱮᱭᱟᱜᱼᱟ᱾ ᱚᱞᱚᱜ ᱯᱟᱲᱦᱟᱣ ᱨᱮ ᱛᱚᱛᱛᱷᱚ ᱯᱨᱚᱡᱩᱠᱛᱤ ᱨᱮᱱᱟᱜ ᱟᱹᱰᱤᱜᱟᱱ ᱵᱮᱵᱚᱦᱟᱨ ᱧᱮᱞᱚᱜᱚᱜᱼᱟ᱾ ᱡᱮᱢᱚᱱ ᱚᱱᱞᱟᱭᱤᱱ ᱠᱞᱟᱥ ᱛᱟᱞᱟᱛᱮ ᱫᱷᱟᱹᱨᱛᱤ ᱨᱮᱱᱟᱜ ᱡᱮᱠᱳᱱᱳ ᱫᱤᱥᱚᱢ ᱠᱷᱚᱱ ᱯᱟᱹᱴᱷᱩᱣᱟᱹ ᱠᱚ ᱥᱮ ᱮᱴᱟᱜ ᱫᱤᱥᱚᱢ ᱨᱮᱱ ᱢᱟᱪᱮᱫ ᱜᱚᱢᱠᱮ ᱦᱚᱸ ᱚᱞᱚᱜ ᱯᱟᱲᱦᱟᱣ ᱮ ᱥᱮᱬᱟ ᱫᱟᱲᱮᱭᱟᱠᱚᱣᱟᱭ ᱥᱮ ᱯᱟᱲᱦᱟᱣ ᱨᱮᱱᱟᱜ ᱯᱚᱛᱚᱵ, ᱱᱳᱴᱥ ᱠᱚᱦᱚᱸᱭ ᱵᱷᱮᱡᱟ ᱫᱟᱲᱮᱭᱟᱠᱚᱣᱟ᱾ ᱰᱟᱠᱛᱟᱨ ᱠᱚᱦᱚᱸ ᱢᱤᱫ ᱫᱤᱥᱚᱢ ᱨᱮ ᱫᱩᱲᱩᱵ ᱠᱟᱛᱮᱫ ᱥᱟᱺᱜᱤᱧ ᱫᱤᱥᱚᱢ ᱨᱮᱱ ᱨᱩᱜᱤ ᱦᱚᱸᱭ ᱪᱤᱠᱤᱛᱥᱟ ᱫᱟᱲᱮᱭᱟᱠᱚᱣᱟᱭ᱾ ᱱᱚᱣᱟ ᱠᱟᱛᱷᱟ ᱠᱷᱚᱱ ᱵᱩᱡᱷᱟᱹᱜ ᱠᱟᱱᱟ, ᱛᱚᱛᱛᱷᱚ ᱯᱨᱚᱡᱩᱠᱛᱤ ᱵᱮᱵᱚᱦᱟᱨ ᱠᱟᱛᱮᱫ ᱟᱵᱚ ᱥᱮᱫᱟᱭ ᱠᱷᱚᱱ ᱛᱤᱱᱟᱹᱜ ᱜᱟᱱ ᱵᱚᱱ ᱞᱟᱦᱟ ᱦᱮᱡ ᱠᱟᱱᱟ᱾ ᱛᱚᱵᱮ ᱱᱚᱣᱟ ᱦᱚᱸ ᱵᱩᱡᱽ ᱦᱩᱭᱩᱜ ᱛᱟᱵᱚᱱᱟ, ᱥᱟᱱᱟᱢ ᱡᱤᱱᱤᱥ ᱨᱮᱱᱟᱜ ᱜᱮ ᱵᱷᱟᱜᱮ ᱵᱟᱹᱲᱤᱡ ᱵᱟᱱᱟᱨ ᱫᱤᱠ ᱜᱮ ᱢᱮᱱᱟᱜᱼᱟ᱾ ᱛᱤᱦᱤᱧ ᱵᱚᱱ ᱜᱟᱞᱢᱟᱨᱟᱣᱟ ᱛᱚᱛᱛᱷᱚ ᱯᱨᱚᱡᱩᱠᱛᱤᱭᱟᱜ ᱵᱩᱴᱟᱹ ᱨᱮᱱᱟᱜ ᱠᱟᱛᱷᱟ᱾ ᱱᱚᱣᱟ ᱫᱤᱱ ᱨᱮ ᱛᱚᱛᱛᱷᱚ ᱯᱨᱚᱡᱩᱠᱛᱤ ᱪᱮᱫ ᱞᱮᱠᱟᱛᱮ ᱵᱮᱵᱚᱦᱟᱨᱚᱜ ᱠᱟᱱᱟ, ᱵᱩᱜᱤ ᱵᱟᱹᱲᱤᱡ ᱨᱮᱱᱟᱜ ᱠᱟᱛᱷᱟ, ᱟᱨ ᱛᱚᱛᱛᱷᱚ ᱯᱨᱚᱡᱩᱠᱛᱤ ᱢᱮᱥᱟᱛᱮ ᱟᱵᱚᱣᱟᱜ ᱥᱟᱢᱟᱝ ᱫᱤᱱ ᱨᱮᱱᱟᱜ ᱠᱟᱛᱷᱟ᱾ ᱵᱩᱴᱟᱹ ᱠᱟᱛᱷᱟ ᱞᱮᱠᱟᱛᱮ ᱞᱟᱹᱭ ᱜᱟᱱᱚᱜᱼᱟ, ᱛᱚᱛᱛᱷᱚ ᱯᱨᱚᱡᱩᱠᱛᱤ ᱫᱚ ᱮᱢᱚᱱ ᱢᱤᱫᱴᱟᱝ ᱯᱨᱚᱡᱩᱠᱛᱤ ᱠᱟᱱᱟ, ᱡᱟᱦᱟᱸ ᱨᱮ ᱥᱟᱱᱟᱢ ᱞᱮᱠᱟᱱᱟᱜ ᱛᱚᱛᱛᱷᱚ ᱡᱟᱣᱨᱟ, ᱵᱮᱵᱚᱦᱟᱨ, ᱯᱟᱥᱱᱟᱣ ᱟᱨ ᱵᱮᱱᱟᱣ ᱜᱟᱱᱚᱜᱼᱟ᱾ ᱥᱚᱞᱦᱮᱛᱮ ᱞᱟᱹᱭ ᱞᱮᱠᱷᱟᱱ, ᱛᱚᱛᱛᱷᱚ ᱵᱮᱵᱚᱦᱟᱨ ᱨᱮᱱᱟᱜ ᱱᱟᱱᱟ ᱦᱩᱱᱟᱹᱨ ᱯᱨᱚᱡᱩᱠᱛᱤ ᱜᱮ ᱛᱚᱛᱛᱷᱚ ᱯᱨᱚᱡᱩᱠᱛᱤ ᱥᱮ ᱰᱚᱜᱚᱨ ᱛᱮᱠᱱᱤᱠ ᱵᱤᱨᱫᱟᱹ ᱥᱮ ᱤᱱᱯᱷᱚᱨᱢᱮᱥᱚᱱ ᱴᱮᱠᱱᱳᱞᱚᱡᱤ ᱠᱚ ᱞᱟᱹᱭᱟ᱾ ᱵᱩᱡᱽ ᱜᱮᱭᱟᱵᱚᱱ, ᱢᱤᱫᱴᱟᱝ ᱞᱮᱠᱷᱟ ᱜᱩᱴ ᱠᱟᱜᱚᱡᱽ ᱠᱚᱞᱚᱢ ᱛᱮ ᱠᱚᱨᱟᱣ ᱞᱮᱠᱷᱟᱱ ᱛᱤᱱᱟᱹᱜ ᱚᱠᱛᱚ ᱞᱟᱜᱟᱜᱼᱟ ᱟᱨ ᱵᱷᱩᱞ ᱦᱩᱭ ᱨᱮᱱᱟᱜ ᱥᱚᱢᱵᱷᱚᱵᱚᱱᱟ ᱦᱚᱸ ᱛᱟᱦᱮᱱᱟ᱾ ᱛᱚᱵᱮ ᱚᱱᱟ ᱞᱮᱠᱷᱟ ᱜᱩᱴ ᱜᱮ ᱡᱩᱫᱤ ᱴᱷᱤᱠ ᱥᱟᱺᱦᱤᱡ ᱠᱚᱢᱯᱤᱭᱩᱴᱟᱨ ᱯᱨᱳᱜᱨᱟᱢ ᱛᱟᱞᱟᱛᱮ ᱠᱚᱨᱟᱣ ᱜᱟᱱᱚᱜᱼᱟ, ᱛᱚᱵᱮ ᱟᱹᱰᱤ ᱫᱟᱢᱟᱱ ᱚᱠᱛᱚ ᱵᱟᱧᱪᱟᱣ ᱦᱚᱸ ᱜᱟᱱᱚᱜᱼᱟ ᱟᱨ ᱵᱷᱩᱞ ᱦᱚᱸ ᱵᱟᱝ ᱦᱩᱭᱩᱜᱼᱟ᱾ ᱧᱮᱞ ᱠᱟᱫ ᱜᱮᱭᱟᱵᱚᱱ, ᱱᱚᱣᱟ ᱯᱨᱚᱡᱩᱠᱛᱤ ᱟᱵᱚᱣᱟᱜ ᱡᱤᱣᱤ ᱨᱮ ᱡᱳᱜᱽ ᱵᱤᱭᱳᱜᱽ ᱠᱷᱚᱱ ᱮᱦᱚᱵ ᱠᱟᱛᱮᱫ ᱚᱴᱳ ᱯᱟᱭᱞᱚᱴ ᱛᱟᱞᱟᱛᱮ ᱩᱰᱟᱹᱱ ᱜᱟᱹᱰᱤ ᱞᱟᱜᱟ ᱥᱮ ᱢᱚᱝᱜᱚᱞ ᱜᱨᱚᱦᱚ ᱨᱮ ᱧᱟᱞᱟᱫ ᱩᱰᱟᱹᱱ ᱡᱟᱦᱟᱡᱽ ᱟᱬᱜᱚᱱ ᱥᱟᱱᱟᱢ ᱠᱟᱹᱢᱤ ᱨᱮ ᱡᱩᱴᱟᱹᱣ ᱢᱮᱱᱟᱭᱟ᱾ ᱤᱞᱮᱠᱴᱨᱚᱱᱤᱠ ᱛᱚᱛᱛᱷᱚ ᱵᱷᱟᱱᱰᱟᱨ ᱨᱮ ᱟᱹᱰᱤ ᱟᱭᱢᱟ ᱛᱚᱛᱛᱷᱚ ᱫᱚᱦᱚ ᱜᱟᱱᱚᱜᱼᱟ ᱟᱨ ᱡᱟᱦᱟᱸ ᱠᱚᱫᱚ ᱟᱹᱰᱤ ᱥᱚᱞᱦᱮ ᱛᱮ ᱵᱮᱵᱚᱦᱟᱨ ᱦᱚᱸ ᱜᱟᱱᱚᱜᱼᱟ᱾ ᱤᱱᱴᱟᱨᱱᱮᱴ ᱛᱟᱞᱟᱛᱮ ᱚᱱᱟ ᱛᱚᱛᱛᱷᱚ ᱠᱚ ᱧᱟᱢ ᱥᱚᱫᱚᱨᱚᱜᱼᱟ ᱟᱨ ᱮᱢᱟᱱ ᱮᱢᱟᱱ ᱠᱟᱹᱢᱤ ᱞᱟᱹᱜᱤᱫ ᱛᱮ ᱵᱮᱵᱚᱦᱟᱨ ᱦᱚᱸ ᱜᱟᱱᱚᱜᱼᱟ᱾ ᱱᱤᱛᱚᱜ ᱫᱚ ᱱᱚᱣᱟ ᱠᱷᱮᱛᱨᱚ ᱨᱮ ᱪᱮᱫ ᱪᱮᱫ ᱠᱟᱹᱢᱤ ᱦᱩᱭᱩᱜ ᱠᱟᱱᱟ, ᱚᱱᱟ ᱠᱟᱹᱴᱤᱡ ᱵᱚᱱ ᱧᱮᱞ ᱞᱮᱜᱮ᱾ ᱧᱮᱞᱚᱜ ᱠᱟᱱᱟ, ᱛᱚᱛᱛᱷᱚ ᱯᱨᱚᱡᱩᱠᱛᱤ ᱞᱟᱦᱟ ᱤᱫᱤ ᱥᱟᱶ ᱥᱟᱶᱛᱮ ᱱᱚᱣᱟ ᱫᱚ ᱥᱟᱢᱟᱡᱤᱠ ᱠᱟᱹᱢᱤᱦᱚᱨᱟ, ᱞᱟᱹᱭᱼᱞᱟᱠᱪᱟᱨ ᱪᱮᱛᱟᱱ ᱨᱮᱦᱚᱸ ᱵᱚᱫᱚᱞᱮ ᱟᱹᱜᱩ ᱟᱠᱟᱫᱟᱭ᱾ ᱥᱮᱫᱟᱭ ᱠᱷᱚᱱᱟᱜ ᱱᱤᱛᱚᱜ ᱱᱟᱯᱟᱭ ᱞᱮᱠᱟᱛᱮ ᱥᱟᱱᱟᱢ ᱠᱷᱚᱵᱚᱨ ᱧᱟᱢ ᱠᱷᱟᱹᱛᱤᱨ ᱛᱮ ᱢᱟᱹᱱᱢᱤ ᱠᱚ ᱛᱟᱞᱟᱨᱮ ᱟᱹᱰᱤ ᱨᱚᱠᱚᱢᱟᱜ ᱵᱚᱫᱚᱞ ᱧᱮᱞᱚᱜ ᱠᱟᱱᱟ᱾ ᱢᱟᱹᱱᱢᱤ ᱠᱚ ᱞᱟᱹᱠᱛᱤᱭᱟᱱᱟᱝ ᱡᱚᱛᱚ ᱨᱚᱠᱚᱢᱟᱜ ᱛᱚᱛᱛᱷᱚ ᱠᱚ ᱧᱟᱢ ᱮᱫᱟ, ᱡᱮᱢᱚᱱ ᱥᱚᱨᱠᱟᱨᱤ ᱯᱚᱨᱤᱥᱮᱵᱟ ᱨᱮᱱᱟᱜ ᱠᱷᱚᱵᱚᱨ, ᱥᱠᱩᱞ ᱠᱚᱞᱮᱡᱽ ᱨᱮᱱᱟᱜ ᱠᱷᱚᱵᱚᱨ, ᱵᱟᱡᱟᱨ ᱦᱟᱴ ᱨᱮᱱᱟᱜ ᱠᱷᱚᱵᱚᱨ᱾ ᱚᱱᱟᱛᱮ ᱠᱳᱱᱳ ᱥᱤᱫᱽᱫᱷᱟᱱᱛᱚ ᱦᱟᱛᱟᱣ ᱛᱮ ᱟᱹᱰᱤ ᱜᱟᱱ ᱠᱚ ᱥᱩᱵᱤᱫᱷᱟᱜ ᱠᱟᱱᱟ᱾ ᱡᱩᱫᱤ ᱥᱚᱨᱠᱟᱨᱟᱜ ᱠᱟᱛᱷᱟ ᱵᱚᱱ ᱞᱟᱹᱭᱟ, ᱢᱤᱫᱴᱟᱝ ᱥᱚᱨᱠᱟᱨ ᱨᱮ ᱟᱹᱰᱤ ᱩᱛᱟᱹᱨ ᱫᱚᱯᱛᱚᱨ ᱛᱟᱦᱮᱱᱟ᱾ ᱡᱮᱦᱮᱛᱩ ᱱᱮᱛᱟᱨ ᱫᱤᱱ ᱨᱮ ᱥᱚᱨᱠᱟᱨ ᱥᱟᱱᱟᱢ ᱫᱚᱯᱛᱚᱨ ᱠᱷᱚᱱ ᱟᱹᱰᱤ ᱥᱚᱞᱦᱮ ᱛᱮ ᱥᱟᱱᱟᱢᱟᱜ ᱛᱚᱛᱛᱷᱚᱭ ᱧᱟᱢ ᱮᱫᱟ, ᱚᱱᱟᱛᱮ ᱥᱚᱨᱠᱟᱨ ᱦᱚᱸ ᱥᱩᱵᱤᱫᱷᱟᱜ ᱠᱟᱱᱟᱭ ᱢᱟᱹᱱᱢᱤ ᱠᱚ ᱞᱟᱹᱜᱤᱫ ᱛᱮ ᱱᱟᱱᱟ ᱦᱩᱱᱟᱹᱨ ᱩᱯᱟᱹᱭ ᱠᱚᱨᱟᱣ ᱛᱮ᱾ ᱛᱚᱛᱛᱷᱚ ᱯᱨᱚᱡᱩᱠᱛᱤᱭᱟᱜ ᱩᱱᱱᱚᱛᱤ ᱥᱟᱶᱛᱮ ᱥᱚᱨᱠᱟᱨ ᱫᱤᱥᱚᱢ ᱨᱮᱱᱟᱜ ᱥᱟᱱᱟᱢ ᱨᱚᱠᱚᱢᱟᱜ ᱛᱚᱛᱛᱷᱚ ᱥᱮ ᱯᱚᱨᱤᱥᱚᱝᱠᱷᱟᱱᱜᱚᱛᱚ ᱛᱚᱛᱛᱷᱚ ᱦᱚᱸᱭ ᱧᱟᱢ ᱮᱫᱟ, ᱯᱷᱚᱞᱮ ᱥᱚᱦᱚᱡ ᱛᱮ ᱮᱲᱮ, ᱠᱩᱢᱵᱽᱲᱩ ᱟᱴᱚᱠ ᱞᱟᱹᱜᱤᱫ ᱛᱮ ᱡᱚᱛᱷᱟᱛ ᱵᱮᱵᱚᱥᱛᱷᱟ ᱦᱚᱸᱭ ᱦᱟᱛᱟᱣ ᱫᱟᱲᱮᱭᱟᱜ ᱠᱟᱱᱟ᱾ ᱫᱤᱥᱚᱢ ᱫᱳᱜ ᱫᱟᱨᱟᱢ ᱨᱮᱦᱚᱸ ᱛᱚᱛᱛᱷᱚ ᱯᱨᱚᱡᱩᱠᱛᱤᱭᱟᱜ ᱟᱭᱢᱟ ᱜᱚᱲᱚ ᱢᱮᱱᱟᱜᱼᱟ, ᱡᱟᱦᱟᱸ ᱫᱚ ᱩᱠᱩ ᱠᱷᱚᱵᱚᱨ ᱯᱟᱸᱡᱟ ᱩᱰᱩᱠ ᱛᱮ ᱟᱨ ᱵᱚᱱᱫᱩᱠ ᱵᱟᱹᱨᱩᱫ ᱫᱟᱲᱮ ᱛᱮᱦᱚᱸᱭ ᱜᱚᱲᱚᱭ ᱮᱢ ᱮᱫᱟ᱾ ᱱᱚᱣᱟ ᱵᱮᱵᱚᱦᱟᱨ ᱛᱟᱞᱟᱛᱮ ᱫᱤᱥᱚᱢ ᱨᱮ ᱱᱟᱣᱟ ᱱᱟᱣᱟ ᱥᱟᱯᱟᱵ ᱦᱚᱸ ᱛᱮᱭᱟᱨᱚᱜ ᱠᱟᱱᱟ᱾ ᱛᱚᱛᱛᱷᱚ ᱯᱨᱚᱡᱩᱠᱛᱤ ᱡᱮᱢᱚᱱ ᱮᱱᱠᱨᱤᱯᱥᱚᱱ ᱛᱟᱞᱟᱛᱮ ᱠᱷᱚᱵᱚᱨ ᱩᱰᱩᱠ ᱫᱚᱦᱚᱭ ᱵᱮᱵᱚᱦᱟᱨᱚᱜ ᱠᱟᱱᱟ᱾ ᱮᱴᱟᱜ ᱞᱮᱠᱟᱛᱮ ᱩᱠᱩ ᱠᱷᱚᱵᱚᱨ ᱯᱟᱸᱡᱟ ᱩᱰᱩᱠ ᱛᱮᱦᱚᱸ ᱥᱮ ᱰᱤᱠᱨᱤᱯᱴ ᱞᱟᱹᱜᱤᱫ ᱛᱮ ᱥᱚᱨᱠᱟᱨ ᱟᱹᱰᱤ ᱦᱚᱲᱮ ᱪᱷᱩᱴᱟᱹᱣ ᱟᱠᱟᱫ ᱠᱚᱣᱟᱭ᱾ ᱵᱮᱵᱽᱥᱟ ᱵᱟᱹᱱᱤᱡᱽ ᱞᱟᱦᱟ ᱤᱫᱤ ᱛᱮᱦᱚᱸ ᱛᱚᱛᱛᱷᱚ ᱯᱨᱚᱡᱩᱠᱛᱤ ᱟᱹᱰᱤᱜᱟᱱ ᱜᱚᱲᱚᱭ ᱮᱢ ᱫᱟᱭ᱾ Computer aided design, relational database technologies, spreadsheets ᱟᱨ ᱣᱟᱨᱰ ᱯᱨᱚᱥᱮᱥᱤᱝ ᱥᱚᱯᱷᱴᱣᱮᱭᱟᱨ ᱵᱮᱵᱚᱦᱟᱨ ᱛᱟᱞᱟᱛᱮ ᱵᱮᱵᱽᱥᱟ ᱵᱟᱹᱱᱤᱡᱽ ᱥᱟᱶᱛᱮ ᱡᱤᱱᱤᱥ ᱯᱚᱛᱨᱚ ᱛᱮᱭᱟᱨ ᱦᱚᱸ ᱟᱹᱰᱤ ᱥᱚᱞᱦᱮ ᱟᱠᱟᱱᱟ᱾ ᱵᱮᱵᱽᱥᱟ ᱵᱟᱹᱱᱤᱡᱽ ᱠᱟᱹᱢᱤ ᱛᱩᱞᱟᱹᱡᱚᱠᱷᱟ ᱞᱟᱹᱜᱤᱫ ᱛᱮ ᱥᱮ ᱵᱟᱹᱱᱤᱡᱽ ᱨᱮᱱᱟᱜ ᱵᱷᱩᱞ ᱯᱟᱸᱡᱟ ᱧᱟᱢ ᱛᱮᱦᱚᱸ ᱛᱚᱛᱛᱷᱚ ᱯᱨᱚᱡᱩᱠᱛᱤ ᱵᱮᱵᱚᱦᱟᱨᱚᱜᱼᱟ᱾ ᱮᱰᱵᱷᱟᱨᱴᱟᱭᱤᱡᱽᱢᱮᱱᱴ ᱛᱟᱞᱟᱛᱮ ᱵᱮᱵᱽᱥᱟ ᱯᱟᱥᱱᱟᱣ ᱦᱚᱸ ᱥᱮᱫᱟᱭ ᱠᱷᱚᱱ ᱧᱮᱞ ᱦᱤᱡᱩᱜ ᱠᱟᱱᱟ᱾ ᱤᱱᱴᱟᱨᱱᱮᱴ ᱟᱨ ᱥᱮᱴᱮᱞᱟᱭᱤᱴ ᱴᱤᱵᱷᱤ ᱵᱮᱵᱚᱦᱟᱨ ᱛᱟᱞᱟᱛᱮ ᱥᱚᱝᱵᱟᱫ ᱢᱟᱫᱽᱫᱷᱚᱢ ᱠᱚ ᱫᱤᱥᱚᱢ ᱦᱚᱲ ᱴᱷᱮᱱ ᱛᱚᱛᱛᱷᱚ ᱠᱚ ᱯᱟᱥᱱᱟᱣ ᱤᱫᱤᱭᱮᱫᱟ᱾ ᱛᱚᱛᱛᱷᱚ ᱯᱨᱚᱡᱩᱠᱛᱤ ᱵᱮᱵᱚᱦᱟᱨ ᱛᱟᱞᱟᱛᱮ ᱪᱤᱴᱷᱤ ᱥᱟᱠᱟᱢ, ᱢᱟᱞᱯᱚᱛᱨᱚ ᱟᱹᱰᱤ ᱥᱚᱦᱚᱡ ᱛᱮ ᱢᱤᱫ ᱫᱤᱥᱚᱢ ᱠᱷᱚᱱ ᱮᱴᱟᱜ ᱫᱤᱥᱚᱢ ᱵᱷᱮᱡᱟ ᱜᱟᱱᱚᱜ ᱠᱟᱱᱟ᱾ ᱱᱚᱣᱟ ᱠᱟᱹᱢᱤ ᱞᱟᱹᱜᱤᱫ ᱴᱨᱟᱱᱥᱯᱳᱨᱴ ᱠᱳᱢᱯᱟᱱᱤ ᱠᱚ ᱛᱚᱛᱛᱷᱚ ᱯᱨᱚᱡᱩᱠᱛᱤ ᱠᱚ ᱵᱮᱵᱚᱦᱟᱨ ᱠᱟᱛᱮ ᱴᱨᱮᱠᱤᱝ ᱛᱟᱞᱟᱛᱮ ᱴᱷᱤᱠ ᱚᱠᱛᱚ ᱨᱮ ᱴᱷᱤᱠ ᱦᱚᱲ ᱴᱷᱮᱱ ᱠᱚ ᱥᱮᱴᱮᱨᱟᱜ ᱠᱟᱱᱟ᱾ ᱡᱟᱦᱟᱸᱭ ᱦᱚᱲ ᱠᱤᱱ ᱛᱤᱥ ᱦᱚᱸ ᱥᱟᱢᱱᱟ ᱥᱟᱢᱱᱤ ᱵᱟᱹᱠᱤᱱ ᱧᱟᱯᱟᱢ ᱠᱟᱱᱟ, ᱩᱱᱠᱤᱱ ᱦᱚᱸ ᱛᱚᱛᱛᱷᱚ ᱯᱨᱚᱡᱩᱠᱛᱤ ᱛᱟᱞᱟᱛᱮ ᱚᱱᱞᱟᱭᱤᱱ ᱛᱮ ᱜᱟᱞᱢᱟᱨᱟᱣ, ᱚᱞᱵᱮᱞ ᱥᱮ ᱠᱟᱹᱢᱤᱦᱚᱨᱟ ᱢᱤᱫ ᱥᱟᱶᱛᱮ ᱠᱤᱱ ᱠᱚᱨᱟᱣ ᱫᱟᱲᱮᱭᱟᱜ ᱠᱟᱱᱟ᱾ ᱱᱟᱦᱟᱜ ᱫᱤᱱ ᱨᱮ ᱛᱚᱛᱛᱷᱚ ᱯᱨᱚᱡᱩᱠᱛᱤ ᱵᱮᱵᱚᱦᱟᱨ ᱛᱮ ᱢᱤᱫ ᱦᱚᱲ ᱢᱤᱫ ᱥᱟᱶᱛᱮ ᱢᱤᱫᱴᱟᱝ ᱠᱷᱚᱱ ᱡᱟᱹᱥᱛᱤ ᱠᱳᱢᱯᱟᱱᱤ ᱨᱮᱱᱟᱜ ᱠᱟᱹᱢᱤ ᱥᱟᱢᱴᱟᱣ ᱫᱟᱲᱮᱭᱟᱜ ᱠᱟᱱᱟᱭ᱾ ᱡᱮ ᱠᱳᱱᱳ ᱚᱠᱛᱚ ᱨᱮ ᱠᱟᱹᱢᱤ ᱨᱮᱱᱟᱜ ᱥᱩᱵᱤᱫᱷᱟ ᱢᱮᱱᱟᱜ ᱛᱟᱭᱟ᱾ ᱵᱟᱦᱨᱮ ᱵᱟᱝ ᱪᱟᱞᱟᱣ ᱠᱟᱛᱮᱫ, ᱚᱲᱟᱜ ᱫᱩᱲᱩᱵ ᱠᱟᱛᱮᱫ ᱥᱟᱱᱟᱢ ᱠᱟᱹᱢᱤ ᱜᱟᱱᱚᱜ ᱛᱟᱭᱟ᱾ ᱫᱚᱨᱠᱟᱨ ᱨᱮ ᱡᱚᱢ ᱧᱩ ᱨᱮᱱᱟᱜ ᱦᱚᱸ ᱵᱮᱵᱚᱥᱛᱟ ᱥᱚᱯᱷᱴᱣᱮᱭᱟᱨ ᱥᱮ ᱮᱯᱞᱤᱠᱮᱥᱚᱱ ᱛᱟᱞᱟᱛᱮ ᱜᱟᱱᱚᱜ ᱛᱟᱭᱟ᱾ ᱞᱟᱹᱭ ᱜᱟᱱᱚᱜᱼᱟ, ᱨᱟᱹᱥᱠᱟᱹ ᱥᱟᱞᱟᱜ ᱠᱟᱹᱢᱤ ᱫᱟᱲᱮᱭᱟᱜ ᱠᱟᱱᱟᱭ᱾ ᱱᱚᱝᱠᱟᱛᱮ ᱴᱟᱠᱟ ᱯᱚᱭᱥᱟ ᱦᱚᱸ ᱵᱮᱥᱤ ᱟᱨᱡᱟᱣ ᱫᱟᱲᱮᱭᱟᱜ ᱠᱟᱱᱟᱭ᱾ ᱛᱚᱛᱛᱷᱚ ᱯᱨᱚᱡᱩᱠᱛᱤ ᱟᱹᱰᱤ ᱞᱚᱜᱚᱱ ᱞᱟᱦᱟ ᱤᱫᱤ ᱠᱷᱟᱹᱛᱤᱨ ᱛᱮ ᱟᱭᱢᱟ ᱜᱟᱱ ᱛᱚᱛᱛᱷᱚ ᱥᱟᱢᱴᱟᱣ ᱨᱮᱱᱟᱜ ᱦᱚᱸ ᱞᱟᱹᱠᱛᱤ ᱛᱟᱦᱮᱱ ᱠᱟᱱᱟ᱾ ᱠᱤᱱᱛᱩ ᱥᱟᱱᱟᱢ ᱨᱚᱠᱚᱢᱟᱜ ᱛᱚᱛᱛᱷᱚ, ᱡᱮᱞᱮᱠᱟ ᱥᱚᱨᱠᱟᱨᱟᱜ, ᱠᱳᱢᱯᱟᱱᱤᱭᱟᱜ ᱜᱳᱯᱚᱱ ᱛᱚᱛᱛᱷᱚ, ᱢᱟᱹᱱᱢᱤ ᱠᱚᱣᱟᱜ ᱛᱚᱛᱛᱷᱚ ᱦᱚᱸ ᱤᱱᱴᱟᱨᱱᱮᱴ ᱛᱟᱞᱟᱛᱮ ᱯᱟᱥᱱᱟᱣ ᱤᱫᱤᱜ ᱠᱟᱱᱟ᱾ ᱚᱱᱟᱛᱮ ᱥᱟᱱᱟᱢ ᱯᱨᱟᱭᱵᱷᱮᱥᱤ ᱱᱚᱥᱴᱚᱜ ᱠᱟᱱᱟ᱾ ᱠᱤᱪᱷᱩ ᱚᱠᱛᱚ ᱨᱮ ᱚᱱᱟ ᱵᱟᱹᱲᱤᱡ ᱵᱮᱵᱚᱦᱟᱨ ᱦᱚᱸ ᱦᱩᱭᱩᱜ ᱠᱟᱱᱟ᱾ ᱱᱚᱝᱠᱟ ᱦᱩᱭ ᱠᱷᱟᱹᱛᱤᱨ ᱢᱟᱹᱱᱢᱤ ᱠᱚᱣᱟᱜ ᱛᱚᱛᱛᱷᱚ ᱯᱨᱚᱡᱩᱠᱛᱤ ᱪᱮᱛᱟᱱ ᱨᱮ ᱯᱟᱹᱛᱭᱟᱹᱣ ᱦᱚᱸ ᱟᱫᱚᱜ ᱠᱟᱱᱟ᱾ ᱯᱨᱟᱭᱵᱷᱮᱥᱤ ᱵᱟᱧᱪᱟᱣ ᱞᱟᱹᱜᱤᱫ ᱛᱮ ᱠᱨᱤᱯᱴᱳᱜᱨᱟᱯᱷᱤ ᱯᱨᱚᱡᱩᱠᱛᱤ ᱫᱚᱨᱠᱟᱨ ᱢᱮᱱᱟᱜᱼᱟ᱾ ᱟᱨᱦᱚᱸ ᱠᱨᱤᱯᱴᱳᱜᱨᱟᱯᱷᱤ ᱪᱟᱹᱞᱩ ᱠᱷᱟᱹᱛᱤᱨ ᱛᱮ ᱠᱩᱢᱵᱽᱲᱩ, ᱥᱚᱱᱛᱨᱟᱥᱵᱟᱫᱤ ᱞᱮᱠᱟ ᱵᱟᱹᱲᱤᱡ ᱦᱚᱲ ᱦᱚᱸ ᱥᱟᱵ ᱛᱮ ᱢᱩᱥᱠᱤᱞᱚᱜ ᱠᱟᱱᱟ᱾ ᱞᱟᱹᱭ ᱞᱮᱠᱟᱱᱟᱜ ᱠᱟᱛᱷᱟ, ᱤᱱᱴᱟᱨᱱᱮᱴ ᱨᱮ ᱧᱟᱢ ᱟᱠᱟᱱ ᱠᱷᱚᱵᱚᱨ ᱡᱚᱛᱚ ᱫᱚ ᱵᱟᱝ ᱥᱟᱹᱨᱤ ᱜᱮᱭᱟ, ᱥᱮ ᱯᱩᱥᱴᱟᱹᱣ ᱥᱟᱺᱦᱤᱡ ᱚᱞ ᱦᱚᱸ ᱵᱟᱝ ᱛᱟᱦᱮᱱ ᱜᱮᱭᱟ᱾ ᱚᱱᱟᱛᱮ ᱢᱟᱹᱱᱢᱤ ᱵᱟᱝ ᱵᱩᱡᱽ ᱠᱟᱛᱮᱫ ᱮᱲᱮ ᱠᱷᱚᱵᱚᱨ ᱦᱚᱸ ᱥᱟᱹᱨᱤ ᱠᱚ ᱢᱚᱱᱮ ᱫᱟᱲᱮᱭᱟᱜ᱾ ᱫᱤᱱ ᱡᱟᱦᱟᱸ ᱞᱮᱠᱟ ᱞᱟᱦᱟ ᱤᱫᱤᱜ ᱠᱟᱱᱟ, ᱢᱟᱹᱱᱢᱤ ᱠᱚᱢᱟ ᱯᱨᱚᱡᱩᱠᱛᱤ ᱪᱮᱛᱟᱱ ᱨᱮ ᱦᱤᱨᱞᱟᱹᱣ ᱦᱚᱸ ᱵᱟᱹᱲᱛᱤ ᱤᱫᱤᱜ ᱠᱟᱱᱟ᱾ ᱛᱚᱵᱮ ᱚᱠᱟ ᱞᱮᱠᱟ ᱛᱮᱦᱚᱸ ᱡᱩᱫᱤ ᱱᱚᱣᱟ ᱛᱚᱛᱛᱷᱚ ᱯᱨᱚᱡᱩᱠᱛᱤ ᱵᱟᱹᱲᱤᱡᱚᱜᱼᱟ, ᱛᱟᱦᱞᱮ ᱟᱭᱢᱟ ᱮᱴᱠᱮᱴᱚᱬᱮ ᱥᱮᱴᱮᱨᱚᱜᱼᱟ, ᱵᱤᱥᱮᱥ ᱠᱟᱛᱮᱫ ᱚᱨᱛᱷᱚᱱᱳᱭᱛᱤᱠ, ᱥᱟᱢᱟᱡᱤᱠ ᱵᱮᱵᱚᱥᱛᱷᱟ ᱪᱮᱛᱟᱱ ᱨᱮ᱾ Telephone service, electronic fund transfer, credit data system, information processing service ᱮᱢᱟᱱ ᱠᱟᱹᱢᱤ ᱠᱚ ᱪᱮᱛᱟᱱ ᱨᱮ᱾ ᱤᱱᱴᱟᱨᱱᱮᱴ ᱨᱮ ᱥᱟᱱᱟᱢ ᱟᱠᱟᱱ ᱛᱚᱛᱛᱷᱚ ᱥᱚᱞᱦᱮᱛᱮ ᱧᱟᱢ ᱠᱷᱟᱹᱛᱤᱨ ᱛᱮ ᱠᱤᱪᱷᱩ ᱦᱚᱲ ᱠᱚ ᱚᱱᱟ ᱠᱚ ᱠᱩᱢᱵᱽᱲᱩᱭᱮᱫᱟ ᱟᱨ ᱟᱠᱚᱣᱟᱜ ᱧᱩᱛᱩᱢ ᱛᱮᱠᱚ ᱟᱠᱷᱨᱤᱧ ᱫᱟ᱾ ᱚᱱᱟᱛᱮ ᱡᱟᱦᱟᱸᱭ ᱫᱚ ᱢᱟᱹᱱᱤ ᱦᱚᱲ, ᱟᱭᱟᱜ ᱠᱟᱹᱢᱤ ᱨᱮᱱᱟᱜ ᱫᱟᱢ ᱟᱨ ᱢᱟᱹᱱ ᱚᱠᱟᱴᱟᱜ ᱦᱚᱸ ᱵᱟᱭ ᱧᱟᱢ ᱫᱟᱭ᱾ ᱛᱚᱵᱮ ᱱᱚᱣᱟ ᱥᱚᱢᱟᱫᱷᱟᱱ ᱨᱮᱱᱟᱜ ᱠᱟᱹᱢᱤ ᱦᱚᱸ ᱟᱹᱰᱤ ᱜᱟᱱ ᱞᱟᱦᱟᱣ ᱠᱟᱱᱟ ᱤᱱᱴᱮᱞᱮᱠᱪᱩᱣᱟᱞ ᱯᱨᱚᱯᱟᱨᱴᱤ ᱯᱨᱚᱴᱮᱠᱥᱚᱱ ᱨᱟᱭᱤᱴᱥ ᱛᱟᱞᱟᱛᱮ᱾ ᱛᱚᱵᱮ ᱛᱚᱛᱛᱷᱚ ᱯᱨᱚᱡᱩᱠᱛᱤ ᱨᱮᱱᱟᱜ ᱟᱹᱰᱤ ᱩᱛᱟᱹᱨ ᱱᱟᱯᱟᱭ ᱫᱤᱠ ᱦᱚᱸ ᱢᱮᱱᱟᱜᱼᱟ᱾ ᱚᱲᱟᱜ ᱫᱩᱲᱩᱵ ᱛᱟᱭᱱᱚᱢ ᱜᱚᱴᱟ ᱫᱤᱥᱚᱢ ᱥᱮ ᱵᱟᱦᱨᱮ ᱫᱤᱥᱚᱢ ᱢᱟᱹᱱᱢᱤ ᱠᱚ ᱥᱟᱞᱟᱜ ᱡᱳᱜᱟᱡᱳᱜᱽ ᱜᱟᱱᱚᱜᱼᱟ, ᱤᱢᱮᱞ ᱥᱮ ᱥᱳᱥᱟᱞ ᱢᱤᱰᱤᱭᱟ ᱛᱟᱞᱟᱛᱮ᱾ ᱮᱪᱷᱟᱲᱟ ᱟᱹᱰᱤ ᱠᱩᱠᱞᱤ ᱨᱮᱱᱟᱜ ᱛᱮᱞᱟ ᱦᱚᱸ ᱠᱷᱩᱵ ᱥᱚᱦᱚᱡ ᱛᱮ ᱧᱟᱢᱚᱜᱼᱟ ᱥᱟᱨᱪ ᱤᱧᱡᱤᱱ ᱛᱟᱞᱟᱛᱮ᱾ ᱵᱚᱛᱚᱨ ᱨᱮᱱᱟᱜ ᱫᱚ ᱥᱳᱥᱟᱞ ᱢᱤᱰᱤᱭᱟ ᱛᱮ ᱵᱟᱝ ᱩᱯᱨᱩᱢ ᱥᱮ ᱠᱚᱢ ᱩᱯᱨᱩᱢ ᱦᱚᱲ ᱥᱟᱞᱟᱜ ᱧᱟᱯᱟᱢ ᱠᱟᱛᱮᱫ ᱟᱹᱰᱤ ᱠᱷᱚᱛᱤ ᱦᱚᱸ ᱦᱩᱭᱩᱜ ᱠᱟᱱᱟ᱾ ᱥᱟᱭᱵᱟᱨ ᱵᱩᱞᱤᱝ, ᱥᱟᱭᱵᱟᱨ ᱥᱴᱚᱠᱤᱝ ᱛᱟᱞᱟᱛᱮ ᱮᱴᱠᱮᱴᱚᱬᱮ ᱦᱩᱭ ᱫᱟᱲᱮᱭᱟᱜᱼᱟ᱾ ᱱᱚᱝᱠᱟᱱ ᱟᱹᱰᱤ ᱜᱷᱚᱴᱚᱱᱟ ᱦᱚᱸ ᱢᱮᱱᱟᱜᱼᱟ ᱥᱳᱥᱟᱞ ᱢᱤᱰᱤᱭᱟ ᱛᱮ ᱵᱟᱹᱲᱤᱡ ᱦᱩᱭ ᱠᱷᱟᱹᱛᱤᱨ ᱢᱟᱹᱱᱢᱤ ᱡᱤᱣᱤ ᱦᱚᱸᱠᱚ ᱱᱟᱥᱟᱣ ᱠᱟᱫᱟ᱾ ᱩᱱᱱᱚᱛᱚ ᱫᱤᱥᱚᱢ ᱨᱮᱱ ᱦᱚᱲ ᱠᱚ ᱵᱟᱨᱭᱟ ᱵᱷᱟᱜᱽ ᱛᱮᱠᱚ ᱞᱮᱠᱷᱟ ᱜᱟᱱᱚᱜᱼᱟ᱾ ᱯᱨᱚᱛᱷᱚᱢ ᱫᱚ ᱡᱟᱦᱟᱸᱭ ᱠᱚᱫᱚ ᱯᱨᱚᱡᱩᱠᱛᱤ ᱠᱚ ᱠᱩᱥᱤᱭᱟᱜᱼᱟ ᱵᱟ ᱴᱮᱠᱱᱳᱯᱷᱤᱞ ᱯᱤᱯᱞ, ᱱᱩᱠᱩ ᱫᱚ ᱱᱟᱣᱟ ᱱᱟᱣᱟ ᱯᱨᱚᱡᱩᱠᱛᱤ ᱟᱯᱱᱟᱨᱟᱜ ᱥᱮ ᱟᱯᱱᱟᱨᱟᱜ ᱡᱤᱣᱤ ᱥᱟᱞᱟᱜ ᱠᱚ ᱢᱮᱥᱟ ᱜᱚᱴᱟᱭᱮᱫᱟ᱾ ᱱᱩᱠᱩ ᱦᱚᱲ ᱫᱚ ᱞᱮᱠᱷᱟ ᱛᱮᱫᱚ 75% ᱞᱮᱠᱟ ᱠᱚ ᱦᱩᱭᱩᱜᱼᱟ᱾ ᱟᱨ ᱩᱞᱴᱟᱹ ᱥᱮᱫ ᱧᱮᱞ ᱞᱮᱠᱷᱟᱱ ᱵᱟᱹᱠᱤ 25% ᱢᱟᱹᱱᱢᱤ ᱯᱨᱚᱡᱩᱠᱛᱤ ᱠᱚ ᱵᱚᱛᱚᱨᱟᱜᱼᱟ, ᱡᱟᱦᱟᱸᱭ ᱫᱚ ᱴᱮᱠᱱᱳᱯᱷᱳᱵᱤᱠ ᱦᱚᱲ ᱦᱤᱥᱟᱹᱵ ᱛᱮᱠᱚ ᱞᱮᱠᱷᱟᱜᱼᱟ᱾ ᱱᱩᱠᱩ ᱫᱚᱠᱚ ᱢᱚᱱᱮᱭᱟ ᱯᱨᱚᱡᱩᱠᱛᱤ ᱫᱚ ᱢᱟᱹᱱᱢᱤ ᱠᱚ ᱞᱟᱹᱜᱤᱫ ᱱᱟᱯᱟᱭ ᱵᱟᱝ ᱠᱟᱱᱟ, ᱱᱟᱣᱟ ᱯᱨᱚᱡᱩᱠᱛᱤ ᱥᱮᱬᱟ ᱥᱮ ᱟᱯᱱᱟᱨᱟᱜ ᱞᱟᱹᱜᱤᱫ ᱛᱮ ᱚᱥᱩᱵᱤᱫᱷᱟ ᱦᱚᱸ ᱵᱩᱡᱷᱟᱹᱜ᱾ ᱱᱤᱛᱚᱜ ᱫᱚ ᱢᱟᱹᱱᱢᱤ ᱪᱮᱛᱟᱱ ᱨᱮ ᱛᱚᱛᱛᱷᱚ ᱯᱨᱚᱡᱩᱠᱛᱤᱭᱟᱜ ᱢᱤᱫ ᱵᱟᱨ ᱱᱟᱯᱟᱭ ᱯᱨᱚᱵᱷᱟᱵᱽ ᱵᱚᱱ ᱜᱟᱞᱢᱟᱨᱟᱣᱟ᱾ ᱥᱟᱱᱟᱢ ᱞᱮᱠᱟᱱᱟᱜ ᱛᱚᱛᱛᱷᱚ ᱨᱮᱱᱟᱜ ᱦᱩᱫᱤᱥ᱾ ᱞᱟᱹᱭ ᱜᱟᱱᱚᱜᱼᱟ, ᱥᱚᱢᱵᱷᱚᱵᱚᱛᱚ ᱢᱟᱹᱱᱢᱤ ᱪᱮᱛᱟᱱ ᱨᱮ ᱛᱚᱛᱛᱷᱚ ᱯᱨᱚᱡᱩᱠᱛᱤᱭᱟᱜ ᱡᱚᱛᱚ ᱠᱷᱚᱱᱟᱜ ᱢᱟᱨᱟᱝ ᱯᱨᱚᱵᱷᱟᱵᱽ ᱫᱚ ᱤᱱᱴᱟᱨᱱᱮᱴ ᱛᱟᱞᱟᱛᱮ ᱛᱚᱛᱛᱷᱚ ᱨᱮᱱᱟᱜ ᱦᱩᱫᱤᱥ ᱧᱟᱢ᱾ ᱱᱟᱯᱟᱭ ᱦᱤᱥᱟᱹᱵ ᱛᱮ ᱞᱟᱹᱭ ᱜᱟᱱᱚᱜᱼᱟ ᱡᱮ ᱟᱹᱰᱤ ᱠᱚᱢ ᱠᱷᱚᱨᱚᱪ ᱛᱮ ᱱᱚᱣᱟ ᱛᱚᱛᱛᱷᱚ ᱧᱟᱢ ᱥᱮ ᱛᱚᱛᱛᱷᱚ ᱯᱟᱥᱱᱟᱣ᱾ ᱱᱚᱣᱟ ᱥᱟᱝ ᱟᱨᱦᱚᱸ ᱞᱟᱹᱭ ᱜᱟᱱᱚᱜᱼᱟ, ᱛᱚᱛᱛᱷᱚ ᱯᱨᱚᱡᱩᱠᱛᱤ ᱵᱮᱵᱚᱦᱟᱨ ᱠᱟᱛᱮᱫ ᱢᱟᱹᱱᱢᱤ ᱠᱚ ᱚᱵᱚᱥᱚᱨ ᱥᱚᱢᱚᱭ ᱨᱮ ᱨᱟᱹᱥᱠᱟᱹ ᱨᱚᱢᱚᱡᱽ ᱨᱮᱱᱟᱜ ᱰᱟᱦᱟᱨ ᱦᱚᱸᱠᱚ ᱯᱟᱸᱡᱟ ᱧᱟᱢ ᱠᱟᱫᱟ᱾ ᱚᱲᱟᱜ ᱫᱩᱲᱩᱵ ᱫᱩᱱᱤᱭᱟᱹ ᱨᱮᱱ ᱦᱚᱲ ᱥᱟᱞᱟᱜ ᱜᱟᱞᱢᱟᱨᱟᱣ ᱠᱚ ᱫᱟᱲᱮᱭᱟᱜ ᱠᱟᱱᱟ, ᱥᱮ ᱠᱤᱨᱤᱧ ᱟᱹᱠᱷᱨᱤᱧ ᱨᱮᱦᱚᱸ ᱟᱹᱰᱤ ᱜᱟᱱ ᱠᱚ ᱥᱩᱵᱤᱫᱷᱟᱣ ᱠᱟᱱᱟ᱾ ᱚᱞᱚᱜ ᱯᱟᱲᱦᱟᱣ ᱨᱮᱱᱟᱜ ᱫᱤᱥ ᱦᱩᱫᱤᱥ᱾ ᱚᱱᱞᱟᱭᱤᱱ ᱠᱞᱟᱥ ᱛᱟᱞᱟᱛᱮ ᱚᱲᱟᱜ ᱫᱩᱲᱩᱵ ᱥᱟᱱᱟᱢ ᱫᱤᱥᱚᱢ ᱨᱮᱱ ᱯᱟᱹᱴᱷᱩᱣᱟᱹ ᱠᱚ ᱟᱹᱰᱤ ᱢᱚᱡᱽ ᱚᱞᱚᱜ ᱠᱚ ᱥᱮᱬᱟ ᱫᱟᱲᱮᱭᱟᱜ ᱠᱟᱱᱟ᱾ ᱱᱚᱣᱟ ᱥᱟᱶᱛᱮ ᱪᱟᱹᱠᱨᱤ ᱨᱮᱱᱟᱜ ᱦᱚᱨ ᱰᱟᱦᱟᱨ ᱦᱚᱸ ᱵᱟᱹᱲᱛᱤ ᱤᱫᱤᱜ ᱠᱟᱱᱟ᱾ ᱫᱟᱹᱭᱠᱟᱹ ᱞᱮᱠᱟᱛᱮ, ᱵᱷᱟᱨᱪᱩᱣᱟᱞ ᱚᱯᱷᱤᱥ, ᱠᱚᱢᱤᱭᱩᱱᱤᱠᱮᱥᱚᱱ ᱤᱱᱰᱟᱥᱴᱨᱤ ᱞᱟᱹᱭ ᱜᱟᱱᱚᱜᱼᱟ᱾ ᱱᱟᱣᱟ ᱥᱚᱯᱷᱴᱣᱮᱭᱟᱨ, ᱱᱟᱣᱟ ᱯᱚᱫᱽᱫᱷᱚᱛᱤ ᱛᱟᱞᱟᱛᱮ ᱱᱟᱣᱟ ᱱᱟᱣᱟ ᱥᱩᱡᱳᱜᱽ᱾ ᱛᱚᱛᱛᱷᱚ ᱯᱨᱚᱡᱩᱠᱛᱤᱭᱟᱜ ᱞᱟᱦᱟ ᱤᱫᱤ ᱥᱟᱶ ᱥᱟᱶᱛᱮ ᱱᱟᱱᱟ ᱦᱩᱱᱟᱹᱨ ᱱᱟᱣᱟ ᱥᱚᱯᱷᱴᱣᱮᱭᱟᱨ ᱦᱚᱸ ᱛᱮᱭᱟᱨ ᱤᱫᱤᱜ ᱠᱟᱱᱟ, ᱡᱟᱦᱟᱸ ᱠᱚᱫᱚ ᱯᱟᱹᱦᱤᱞ ᱵᱟᱝ ᱛᱟᱦᱮᱸ ᱠᱟᱱᱟ᱾ ᱱᱚᱣᱟ ᱱᱟᱣᱟ ᱥᱚᱯᱷᱴᱣᱮᱭᱟᱨ ᱵᱮᱵᱚᱦᱟᱨ ᱛᱟᱞᱟᱛᱮ ᱢᱟᱹᱱᱢᱤ ᱠᱚ ᱟᱹᱰᱤᱜᱟᱱ ᱠᱚ ᱥᱩᱵᱤᱫᱷᱟ ᱠᱟᱱᱟ, ᱥᱟᱶᱛᱮ ᱪᱟᱹᱠᱨᱤ ᱨᱮᱱᱟᱜ ᱥᱩᱡᱳᱜᱽ ᱦᱚᱸ ᱵᱟᱹᱲᱛᱤ ᱤᱫᱤᱜ ᱠᱟᱱᱟ᱾ ᱫᱟᱹᱭᱠᱟᱹ ᱞᱮᱠᱟᱛᱮ ᱞᱟᱹᱭ ᱜᱟᱱᱚᱜᱼᱟ, ᱯᱷᱳᱴᱳᱜᱨᱟᱯᱷᱤ᱾ ᱱᱮᱛᱟᱨ ᱫᱚ ᱱᱟᱯᱟᱭ ᱠᱮᱢᱮᱨᱟ, ᱯᱷᱳᱴᱳ ᱮᱰᱤᱴᱤᱝ ᱥᱚᱯᱷᱴᱣᱮᱭᱟᱨ ᱟᱨ ᱱᱟᱯᱟᱭ ᱯᱷᱳᱴᱳ ᱪᱷᱟᱯᱟᱣ ᱯᱨᱤᱱᱴᱟᱨ ᱛᱟᱞᱟᱛᱮ ᱚᱲᱟᱜ ᱫᱩᱲᱩᱵ ᱠᱟᱛᱮᱫ ᱥᱴᱩᱰᱤᱭᱳ ᱞᱮᱠᱟᱱᱟᱜ ᱠᱟᱹᱢᱤᱦᱚᱨᱟ ᱥᱚᱢᱵᱷᱚᱵ ᱦᱩᱭᱩᱜ ᱠᱟᱱᱟ᱾ ᱱᱟᱦᱟᱜ ᱫᱤᱱ ᱨᱮ ᱡᱟᱦᱟᱸᱭ ᱢᱮᱫ ᱛᱮ ᱠᱚᱢ ᱠᱚ ᱧᱮᱞ ᱡᱚᱝᱟ ᱥᱮ ᱵᱟᱠᱚ ᱧᱮᱞ ᱡᱚᱝᱟ, ᱩᱱᱠᱩ ᱞᱟᱹᱜᱤᱫ ᱛᱚᱛᱛᱷᱚ ᱯᱨᱚᱡᱩᱠᱛᱤ ᱵᱮᱵᱚᱦᱟᱨ ᱠᱟᱛᱮᱫ ᱥᱠᱨᱤᱱ ᱢᱮᱜᱱᱤᱯᱷᱤᱠᱮᱥᱚᱱ ᱥᱮ ᱥᱠᱨᱤᱱ ᱨᱤᱰᱤᱝ ᱥᱚᱯᱷᱴᱣᱮᱭᱟᱨ ᱵᱮᱱᱟᱣ ᱠᱟᱱᱟ᱾ ᱚᱱᱟ ᱥᱟᱶᱛᱮ ᱵᱟᱹᱱᱤᱡᱽ ᱠᱳᱢᱯᱟᱱᱤ ᱠᱚᱦᱚᱸ ᱛᱚᱛᱛᱷᱚ ᱯᱨᱚᱡᱩᱠᱛᱤᱭᱟᱜ ᱵᱮᱵᱚᱦᱟᱨ ᱛᱟᱞᱟᱛᱮ ᱟᱹᱰᱤᱜᱟᱱ ᱠᱷᱚᱨᱚᱪ ᱠᱚ ᱵᱟᱛᱚᱞ ᱫᱟᱲᱮᱭᱟᱜ ᱠᱟᱱᱟ᱾ ᱠᱟᱜᱚᱡᱽ ᱥᱟᱠᱚᱢ ᱨᱮ ᱪᱤᱴᱷᱤ ᱵᱷᱮᱡᱟ ᱵᱚᱫᱚᱞ ᱛᱮ ᱤᱢᱮᱞ ᱠᱚ ᱠᱚᱨᱟᱣ ᱮᱫᱟ᱾ ᱥᱟᱢᱱᱟ ᱥᱟᱢᱱᱤ ᱫᱩᱲᱩᱵ ᱵᱟᱝ ᱠᱟᱛᱮᱫ ᱵᱷᱤᱰᱤᱭᱳ ᱠᱚᱱᱯᱷᱟᱨᱮᱱᱥ ᱛᱟᱞᱟᱛᱮ ᱠᱚ ᱢᱤᱴᱤᱝ ᱮᱫᱟ᱾ ᱡᱤᱱᱤᱥ ᱯᱚᱛᱨᱚ ᱟᱠᱷᱨᱤᱧ ᱞᱟᱹᱜᱤᱫ ᱛᱮ ᱠᱟᱜᱚᱡᱽ ᱨᱮᱱᱟᱜ ᱠᱮᱴᱟᱞᱚᱜ ᱵᱟᱝ ᱛᱮᱭᱟᱨ ᱠᱟᱛᱮᱫ ᱣᱮᱵᱥᱟᱭᱤᱴ ᱨᱮ ᱤ-ᱠᱮᱴᱟᱞᱚᱜ ᱠᱚ ᱛᱮᱭᱟᱨ ᱮᱫᱟ᱾ ᱱᱚᱝᱠᱟᱱᱟᱜ ᱟᱭᱢᱟ ᱫᱟᱹᱭᱠᱟᱹ ᱢᱮᱱᱟᱜᱼᱟ᱾ ᱚᱱᱟ ᱛᱟᱭᱱᱚᱢ ᱢᱟᱹᱱᱢᱤ ᱪᱮᱛᱟᱱ ᱨᱮ ᱛᱚᱛᱛᱷᱚ ᱯᱨᱚᱡᱩᱠᱛᱤᱭᱟᱜ ᱠᱤᱪᱷᱩ ᱵᱟᱹᱲᱤᱡ ᱯᱨᱚᱵᱷᱟᱵᱽ ᱵᱚᱱ ᱧᱮᱞ ᱞᱮᱜᱮ᱾ ᱡᱚᱛᱚ ᱠᱷᱚᱱ ᱢᱟᱨᱟᱝ ᱨᱮ ᱞᱟᱹᱭ ᱜᱟᱱᱚᱜᱼᱟ, ᱛᱚᱛᱛᱷᱚ ᱯᱨᱚᱡᱩᱠᱛᱤ ᱵᱮᱵᱚᱦᱟᱨ ᱵᱟᱹᱲᱛᱤ ᱥᱟᱶᱛᱮ ᱪᱟᱹᱠᱨᱤ ᱠᱚᱦᱚᱸ ᱟᱫ ᱤᱫᱤᱜ ᱠᱟᱱᱟ᱾ ᱯᱷᱚᱞᱮ ᱢᱟᱹᱱᱢᱤ ᱠᱚ ᱟᱹᱰᱤᱜᱟᱱ ᱚᱥᱩᱵᱤᱫᱷᱟ ᱨᱮᱠᱚ ᱧᱩᱨ ᱠᱟᱱᱟ᱾ ᱠᱟᱨᱚᱱ ᱦᱤᱥᱟᱹᱵ ᱛᱮ ᱧᱮᱞ ᱞᱮᱠᱷᱟᱱ, ᱱᱚᱣᱟ ᱫᱤᱱ ᱨᱮ ᱠᱟᱨᱠᱷᱟᱱᱟ ᱠᱚᱨᱮ ᱦᱚᱲᱢᱚ ᱫᱟᱲᱮ ᱟᱛᱮᱫ ᱠᱟᱹᱢᱤ ᱫᱚ ᱠᱚᱢ ᱫᱚᱨᱠᱟᱨᱚᱜ ᱠᱟᱱᱟ, ᱚᱱᱟ ᱡᱟᱭᱜᱟ ᱨᱮ ᱨᱳᱵᱳᱴ ᱠᱚ ᱵᱮᱵᱚᱦᱟᱨᱮᱫ ᱠᱚᱣᱟ᱾ ᱛᱚᱛᱛᱷᱚ ᱯᱨᱚᱡᱩᱠᱛᱤ ᱵᱮᱵᱚᱦᱟᱨ ᱛᱟᱞᱟᱛᱮ ᱢᱤᱫ ᱦᱚᱲ ᱜᱮ ᱟᱹᱰᱤ ᱦᱚᱲ ᱥᱚᱢᱟᱱ ᱠᱟᱹᱢᱤ ᱠᱚᱨᱟᱣ ᱫᱟᱲᱮᱭᱟᱜ ᱠᱟᱱᱟᱭ, ᱚᱱᱟᱛᱮ ᱢᱟᱹᱱᱢᱤ ᱠᱚᱣᱟᱜ ᱪᱟᱹᱠᱨᱤ ᱦᱚᱸ ᱠᱚᱢ ᱤᱫᱤᱜ ᱠᱟᱱᱟ᱾ ᱟᱯᱱᱟᱨᱟᱜ ᱯᱮᱲᱟ, ᱜᱟᱛᱮ, ᱟᱹᱛᱩ ᱦᱚᱲ ᱠᱚ ᱥᱟᱞᱟᱜ ᱥᱟᱹᱜᱟᱹᱭ ᱠᱚᱢ ᱤᱫᱤᱜ ᱠᱟᱱᱟ᱾ ᱡᱩᱫᱤ ᱦᱚᱸᱵᱚᱱ ᱞᱟᱹᱭᱫᱟ, ᱛᱚᱛᱛᱷᱚ ᱯᱨᱚᱡᱩᱠᱛᱤ ᱵᱮᱵᱚᱦᱟᱨ ᱠᱟᱛᱮᱫ ᱚᱲᱟᱜ ᱫᱩᱲᱩᱵ ᱚᱯᱷᱤᱥ ᱠᱟᱹᱢᱤ ᱥᱮ ᱵᱟᱹᱱᱤᱡᱽ ᱠᱚ ᱠᱚᱨᱟᱣ ᱜᱟᱱᱚᱜ ᱠᱟᱱᱟ, ᱥᱮ ᱥᱳᱥᱟᱞ ᱢᱤᱰᱤᱭᱟ ᱛᱟᱞᱟᱛᱮ ᱫᱤᱥᱚᱢ ᱦᱚᱲ ᱥᱟᱞᱟᱜ ᱵᱚᱱ ᱢᱮᱥᱟ ᱫᱟᱲᱮᱭᱟᱜ ᱠᱟᱱᱟ, ᱠᱤᱱᱛᱩ ᱢᱟᱹᱱᱢᱤᱭᱟᱜ ᱡᱤᱭᱚᱱ ᱨᱮ ᱥᱟᱢᱱᱟ ᱥᱟᱢᱱᱤ ᱧᱮᱞ ᱧᱮᱯᱮᱞ ᱦᱚᱸ ᱟᱹᱰᱤ ᱜᱟᱱ ᱞᱟᱹᱠᱛᱤ ᱜᱮᱭᱟ᱾ ᱚᱲᱟᱜ ᱫᱩᱲᱩᱵ ᱚᱱᱞᱟᱭᱤᱱ ᱠᱟᱹᱢᱤ ᱛᱟᱞᱟᱛᱮ ᱵᱟᱦᱨᱮ ᱩᱰᱩᱠ ᱵᱟᱝ ᱠᱷᱟᱹᱛᱤᱨ ᱦᱚᱲ ᱥᱟᱞᱟᱜ ᱥᱟᱹᱜᱟᱹᱭ ᱦᱚᱸ ᱠᱚᱢ ᱤᱫᱤᱜ ᱠᱟᱱᱟ᱾ ᱟᱨᱦᱚᱸ ᱞᱟᱹᱭ ᱜᱟᱱᱚᱜᱼᱟ, ᱫᱩᱲᱩᱵ ᱫᱩᱲᱩᱵ ᱠᱟᱹᱢᱤ ᱠᱷᱟᱹᱛᱤᱨ ᱢᱟᱹᱱᱢᱤᱭᱟᱜ ᱡᱤᱭᱚᱱ ᱰᱟᱦᱟᱨ ᱦᱚᱸ ᱵᱚᱫᱚᱞ ᱤᱫᱤᱜ ᱠᱟᱱᱟ᱾ ᱟᱵᱚᱣᱟᱜ ᱯᱚᱨᱤᱥᱨᱚᱢ ᱦᱚᱸ ᱠᱚᱢ ᱤᱫᱤᱜ ᱠᱟᱱᱟ, ᱯᱷᱚᱞᱮ ᱟᱹᱰᱤ ᱚᱞᱯᱚ ᱩᱢᱮᱨ ᱠᱷᱚᱱ ᱜᱮ ᱰᱟᱭᱟᱵᱤᱴᱤᱥ, ᱦᱟᱨᱴ ᱯᱨᱚᱵᱞᱮᱢ, ᱳᱵᱮᱥᱤᱴᱤ ᱞᱮᱠᱟᱱᱟᱜ ᱱᱟᱱᱟ ᱨᱩᱣᱟᱹ ᱦᱟᱹᱥᱩ ᱵᱟᱹᱲᱛᱤ ᱤᱫᱤᱜ ᱠᱟᱱᱟ, ᱡᱟᱦᱟᱸ ᱫᱚ ᱰᱟᱠᱛᱟᱨ ᱠᱚᱫᱚ ᱠᱚ ᱞᱟᱹᱭᱫᱟ ᱞᱟᱭᱤᱯᱷᱥᱴᱟᱭᱤᱞ ᱰᱤᱡᱤᱡᱽ᱾ ᱟᱫᱚ ᱵᱚᱱ ᱜᱟᱞᱢᱟᱨᱟᱣᱟ ᱥᱚᱢᱟᱡᱽ ᱪᱮᱛᱟᱱ ᱨᱮ ᱛᱚᱛᱛᱷᱚ ᱯᱨᱚᱡᱩᱠᱛᱤᱭᱟᱜ ᱯᱨᱚᱵᱷᱟᱵᱽ᱾ ᱪᱟᱞᱟᱣ ᱯᱟᱨᱚᱢ ᱟᱠᱟᱱ ᱢᱩᱪᱟᱹᱫ ᱨᱮᱱᱟᱜ 30 ᱵᱚᱪᱷᱚᱨ ᱡᱩᱫᱤ ᱵᱚᱱ ᱧᱮᱞᱟ, ᱵᱩᱡᱽ ᱫᱟᱲᱮᱭᱟᱜᱼᱟ ᱵᱚᱱ ᱱᱚᱣᱟ ᱥᱚᱢᱚᱭ ᱨᱮ ᱠᱚᱢᱯᱤᱭᱩᱴᱟᱨ ᱤᱱᱰᱟᱥᱴᱨᱤ ᱟᱨ ᱤᱱᱴᱟᱨᱱᱮᱴ ᱱᱮᱴᱣᱟᱨᱠ ᱱᱟᱯᱟᱭ ᱵᱮᱵᱚᱦᱟᱨ ᱠᱷᱟᱹᱛᱤᱨ ᱛᱮ ᱫᱩᱱᱤᱭᱟᱹ ᱨᱮ ᱥᱟᱱᱟᱢ ᱞᱮᱠᱟᱱᱟᱜ ᱡᱳᱜᱟᱡᱳᱜᱽ ᱵᱮᱵᱚᱥᱛᱷᱟ ᱟᱹᱰᱤ ᱞᱟᱦᱟ ᱤᱫᱤ ᱟᱠᱟᱱᱟ᱾ ᱱᱚᱣᱟ ᱥᱟᱶᱛᱮ ᱠᱟᱹᱢᱤ ᱨᱮᱱᱟᱜ ᱥᱮ ᱠᱟᱹᱢᱤ ᱥᱮᱬᱟ ᱨᱮᱱᱟᱜ ᱱᱟᱱᱟᱱ ᱰᱟᱦᱟᱨ ᱩᱰᱩᱠ ᱦᱮᱡ ᱠᱟᱱᱟ᱾ ᱢᱟᱞᱴᱤᱢᱤᱰᱤᱭᱟ ᱯᱨᱚᱡᱩᱠᱛᱤ ᱟᱨ ᱤᱱᱴᱟᱨᱱᱮᱴ ᱵᱮᱵᱚᱦᱟᱨ ᱛᱮ ᱚᱞ ᱯᱟᱲᱦᱟᱜ ᱨᱮ ᱱᱟᱣᱟ ᱪᱤᱱᱛᱟᱹ ᱵᱷᱟᱵᱽᱱᱟ ᱟᱸᱫᱳᱲ ᱦᱮᱡ ᱠᱟᱱᱟ᱾ ᱚᱲᱟᱜ ᱫᱩᱲᱩᱵ ᱚᱱᱞᱟᱭᱤᱱ ᱛᱟᱞᱟᱛᱮ ᱮᱴᱟᱜ ᱫᱤᱥᱚᱢ ᱨᱮᱱ ᱯᱟᱹᱨᱩᱠᱷᱤᱭᱟᱹ ᱥᱮ ᱢᱟᱪᱮᱫ ᱠᱚ ᱥᱟᱞᱟᱜ ᱜᱟᱞᱢᱟᱨᱟᱣ ᱥᱮ ᱚᱞᱚᱜ ᱯᱟᱲᱦᱟᱣ ᱥᱮᱬᱟ ᱟᱹᱰᱤ ᱥᱚᱦᱚᱡ ᱤᱫᱤ ᱠᱟᱱᱟ᱾ ᱮᱢᱚᱱᱠᱤ ᱚᱲᱟᱜ ᱠᱷᱚᱱ ᱜᱮ ᱛᱚᱛᱛᱷᱚ ᱯᱨᱚᱡᱩᱠᱛᱤ ᱵᱮᱵᱚᱦᱟᱨ ᱠᱟᱛᱮᱫ ᱪᱟᱹᱠᱨᱤ ᱥᱮ ᱮᱴᱠᱮᱴᱚᱬᱮ ᱨᱮᱱᱟᱜ ᱛᱮᱞᱟ ᱦᱚᱸ ᱮᱢ ᱥᱚᱦᱚᱡ ᱠᱟᱱᱟ᱾ ᱯᱷᱚᱞᱮ ᱢᱤᱫ ᱫᱤᱥᱚᱢ ᱠᱷᱚᱱ ᱮᱴᱟᱜ ᱫᱤᱥᱚᱢ ᱨᱮᱱᱟᱜ ᱮᱴᱠᱮᱴᱚᱬᱮ ᱦᱚᱸ ᱥᱚᱢᱟᱫᱷᱟᱱ ᱦᱩᱭᱩᱜ ᱠᱟᱱᱟ᱾ ᱞᱚᱜᱚᱱ ᱥᱟᱺᱦᱤᱡ ᱛᱚᱛᱛᱷᱚ ᱦᱟᱛᱟᱣ ᱯᱟᱥᱱᱟᱣ ᱠᱷᱟᱹᱛᱤᱨ ᱛᱮ ᱡᱤᱱᱤᱥ ᱯᱚᱛᱨᱚ ᱠᱤᱨᱤᱧ ᱟᱹᱠᱷᱨᱤᱧ ᱦᱚᱸ ᱟᱴᱩᱯᱟᱴᱩ ᱠᱚᱨᱟᱣ ᱜᱟᱱᱚᱜ ᱠᱟᱱᱟ᱾ ᱚᱱᱞᱟᱭᱤᱱ ᱛᱟᱞᱟᱛᱮ ᱠᱤᱨᱤᱧ ᱟᱹᱠᱷᱨᱤᱧ ᱨᱮ ᱠᱤᱨᱤᱧ ᱦᱚᱲ ᱟᱨ ᱟᱹᱠᱷᱨᱤᱧ ᱦᱚᱲᱟᱜ ᱧᱮᱯᱮᱞ ᱨᱮᱱᱟᱜ ᱞᱟᱹᱠᱛᱤ ᱵᱟᱝ ᱦᱩᱭᱩᱜ ᱠᱟᱱᱟ᱾ ᱱᱚᱣᱟ ᱥᱟᱶᱛᱮ ᱦᱮᱡ ᱟᱠᱟᱱ ᱚᱱᱞᱟᱭᱤᱱ ᱯᱮᱢᱮᱱᱴ, ᱫᱚᱠᱟᱱᱫᱟᱨ ᱴᱷᱮᱱ ᱪᱟᱞᱟᱣ ᱠᱟᱛᱮᱫ ᱜᱚᱱᱚᱝ ᱵᱟᱝ ᱮᱢ ᱠᱷᱟᱹᱛᱤᱨ ᱵᱟᱹᱱᱤᱡᱽ ᱠᱚ ᱟᱹᱰᱤ ᱥᱚᱦᱚᱡ ᱟᱠᱟᱱᱟ᱾ ᱵᱷᱟᱨᱪᱩᱣᱟᱞ ᱨᱤᱭᱮᱞᱤᱴᱤ ᱛᱟᱞᱟᱛᱮ ᱢᱟᱹᱱᱢᱤ ᱚᱲᱟᱜ ᱨᱮ ᱫᱩᱲᱩᱵ ᱠᱟᱛᱮᱫ ᱫᱩᱱᱤᱭᱟᱹ ᱫᱟᱬᱟ ᱫᱟᱲᱮᱭᱟᱜᱼᱟᱭ᱾ ᱱᱚᱣᱟ ᱡᱩᱜᱽ ᱨᱮ ᱟᱫᱚ ᱥᱟᱢᱟᱝ ᱨᱮ ᱫᱩᱲᱩᱵ ᱠᱟᱛᱮᱫ ᱜᱟᱞᱢᱟᱨᱟᱣ ᱫᱚ ᱵᱟᱝ ᱫᱚᱨᱠᱟᱨᱚᱜ ᱠᱟᱱᱟ᱾ ᱚᱱᱞᱟᱭᱤᱱ ᱢᱤᱴᱤᱝ ᱛᱟᱞᱟᱛᱮ ᱥᱟᱱᱟᱢ ᱞᱮᱠᱟᱱᱟᱜ ᱠᱟᱹᱢᱤ ᱱᱟᱯᱟᱭ ᱛᱮ ᱯᱟᱨᱚᱢ ᱤᱫᱤᱜ ᱠᱟᱱᱟ᱾ ᱚᱱᱟᱛᱮ ᱟᱹᱰᱤ ᱯᱚᱭᱥᱟ ᱠᱷᱚᱨᱚᱪ ᱵᱟᱧᱪᱟᱣ ᱠᱟᱱᱟ, ᱥᱟᱶᱛᱮ ᱵᱟᱧᱪᱟᱜ ᱠᱟᱱᱟ ᱯᱚᱨᱤᱵᱮᱥ ᱦᱚᱸ᱾ ᱪᱮᱫᱟᱜ ᱢᱟ ᱡᱩᱫᱤ ᱥᱟᱢᱟᱝ ᱨᱮ ᱫᱩᱲᱩᱵ ᱠᱟᱛᱮᱫ ᱜᱟᱞᱢᱟᱨᱟᱣ ᱦᱩᱭᱩᱜᱼᱟ, ᱛᱟᱦᱞᱮ ᱠᱤᱪᱷᱩ ᱦᱚᱲ ᱫᱚ ᱵᱟᱥ ᱜᱟᱹᱰᱤ, ᱩᱰᱟᱹᱱ ᱜᱟᱹᱰᱤ ᱥᱟᱵ ᱠᱟᱛᱮᱫ ᱢᱤᱴᱤᱝ ᱴᱷᱟᱶ ᱨᱮ ᱪᱟᱞᱟᱣ ᱦᱩᱭᱩᱜ ᱛᱟᱠᱚᱣᱟ᱾ ᱠᱤᱱᱛᱩ ᱚᱲᱟᱜ ᱠᱷᱚᱱ ᱜᱟᱞᱢᱟᱨᱟᱣ ᱠᱷᱟᱹᱛᱤᱨ ᱛᱮ ᱪᱟᱞᱟᱣ ᱨᱮᱱᱟᱜ ᱞᱟᱹᱠᱛᱤ ᱦᱚᱸ ᱵᱟᱝ ᱦᱩᱭᱩᱜ ᱠᱟᱱᱟ, ᱯᱷᱚᱞᱮ ᱯᱚᱨᱤᱵᱮᱥ ᱫᱩᱥᱚᱱ ᱦᱚᱸ ᱠᱚᱢ ᱤᱫᱤᱜ ᱠᱟᱱᱟ᱾ ᱟᱨᱦᱚᱸ ᱞᱟᱹᱭ ᱨᱮᱱᱟᱜ, ᱠᱮᱱᱥᱟᱨ ᱞᱮᱠᱟᱱᱟᱜ ᱨᱳᱜᱽ ᱟᱡᱟᱨ ᱦᱚᱸ ᱪᱤᱠᱤᱛᱥᱟ ᱥᱩᱵᱤᱫᱷᱟᱣ ᱠᱟᱱᱟ᱾ ᱪᱮᱫᱟᱜ ᱵᱟᱝᱢᱟ ᱛᱚᱛᱛᱷᱚ ᱯᱨᱚᱡᱩᱠᱛᱤ ᱛᱟᱞᱟᱛᱮ ᱢᱟᱹᱱᱢᱤᱭᱟᱜ DNA ᱜᱚᱴᱷᱚᱱ ᱟᱹᱰᱤ ᱥᱚᱴᱷᱤᱠ ᱵᱩᱡᱽ ᱧᱟᱢ ᱠᱟᱱᱟ ᱟᱨ ᱥᱩᱵᱤᱫᱷᱟᱣ ᱠᱟᱱᱟ ᱥᱮᱞ ᱵᱮᱥᱰ ᱴᱨᱤᱴᱢᱮᱱᱴ ᱠᱚᱨᱟᱣ᱾ ᱱᱤᱛ ᱫᱤᱱ ᱨᱮ ᱦᱮᱡ ᱟᱠᱟᱱ AI ᱥᱮ ᱟᱨᱴᱤᱯᱷᱤᱥᱤᱭᱟᱞ ᱤᱱᱴᱮᱞᱤᱡᱮᱱᱥ, ᱡᱟᱦᱟᱸ ᱫᱚ ᱵᱤᱜᱽᱜᱟᱱ ᱥᱮ ᱯᱨᱚᱡᱩᱠᱛᱤ ᱨᱮᱱᱟᱜ ᱢᱤᱫᱴᱟᱝ ᱪᱟᱝᱲᱟ ᱠᱟᱱᱟ, ᱡᱟᱦᱟᱸ ᱵᱮᱵᱚᱦᱟᱨ ᱠᱟᱛᱮᱫ ᱢᱮᱥᱤᱱ ᱠᱚᱦᱚᱸ ᱢᱟᱹᱱᱢᱤ ᱞᱮᱠᱟ ᱠᱚ ᱩᱭᱦᱟᱹᱨ ᱫᱟᱲᱮᱭᱟᱜᱼᱟ, ᱩᱨᱩᱢ ᱫᱟᱲᱮᱭᱟᱜᱼᱟ ᱠᱚ, ᱢᱟᱹᱱᱢᱤ ᱞᱮᱠᱟᱱᱟᱜ ᱥᱤᱫᱽᱫᱷᱟᱱᱛᱚ ᱥᱮ ᱵᱤᱪᱟᱹᱨ ᱫᱟᱲᱮᱭᱟᱜᱼᱟ ᱠᱚ᱾ ᱚᱱᱟᱛᱮ ᱱᱟᱦᱟᱜ ᱫᱤᱱ ᱨᱮ ᱥᱟᱱᱟᱢ ᱠᱟᱹᱢᱤ ᱨᱮ ᱟᱨᱴᱤᱯᱷᱤᱥᱤᱭᱟᱞ ᱤᱱᱴᱮᱞᱤᱡᱮᱱᱥ ᱵᱮᱵᱚᱦᱟᱨᱚᱜ ᱠᱟᱱᱟ᱾ ᱫᱟᱹᱭᱠᱟᱹ ᱞᱮᱠᱟᱛᱮ ᱞᱟᱹᱭ ᱜᱟᱱᱚᱜᱼᱟ, mobile face detection, maps and navigation, ChatGPT, social media᱾ ᱯᱨᱚᱡᱩᱠᱛᱤ ᱵᱮᱵᱚᱦᱟᱨ ᱛᱮ ᱢᱟᱹᱱᱢᱤ ᱠᱚᱦᱚᱸ ᱡᱚᱱᱛᱨᱚ ᱪᱮᱛᱟᱱ ᱨᱮᱜᱮ ᱟᱭᱢᱟ ᱯᱟᱹᱛᱭᱟᱹᱣ ᱠᱚ ᱫᱚᱦᱚᱭᱮᱫᱟ᱾ ᱛᱚᱵᱮ ᱵᱚᱱ ᱵᱟᱲᱟᱭ ᱠᱟᱫᱟ, ᱯᱨᱚᱡᱩᱠᱛᱤᱭᱟᱜ ᱱᱟᱯᱟᱭ ᱵᱮᱵᱚᱦᱟᱨ ᱫᱚ ᱵᱟᱹᱲᱤᱡ ᱵᱮᱵᱚᱦᱟᱨ ᱠᱷᱚᱱ ᱟᱹᱰᱤ ᱥᱚᱨᱮᱥ ᱜᱮᱭᱟ᱾ ᱚᱞ ᱯᱟᱲᱦᱟᱣ ᱨᱮ, ᱡᱳᱜᱟᱡᱳᱜᱽ ᱨᱮ, ᱵᱮᱵᱽᱥᱟ ᱵᱟᱹᱱᱤᱡᱽ ᱨᱮ, ᱫᱳᱜ ᱫᱟᱨᱟᱢ ᱨᱮ, ᱪᱤᱠᱤᱛᱥᱟ ᱨᱮ, ᱞᱟᱹᱭ ᱞᱮᱠᱷᱟᱱ ᱥᱟᱱᱟᱢ ᱠᱟᱹᱢᱤ ᱨᱮᱜᱮ ᱱᱟᱯᱟᱭ ᱵᱮᱵᱚᱦᱟᱨ ᱧᱮᱞᱚᱜ ᱠᱟᱱᱟ᱾ ᱟᱹᱰᱤ ᱠᱮᱴᱮᱡ ᱥᱟᱺᱦᱤᱡ ᱵᱚᱱ ᱯᱟᱹᱛᱭᱟᱹᱣ ᱢᱟ ᱡᱮ ᱛᱚᱛᱛᱷᱚ ᱯᱨᱚᱡᱩᱠᱛᱤ ᱟᱛᱮᱫ ᱵᱟᱹᱲᱤᱡ ᱠᱟᱹᱢᱤ ᱛᱟᱦᱮᱱ ᱠᱟᱱ ᱦᱚᱸ, ᱵᱷᱟᱜᱮ ᱠᱟᱹᱢᱤ ᱢᱟᱹᱱᱢᱤᱭᱟᱜ ᱡᱤᱭᱚᱱ ᱰᱟᱦᱟᱨ ᱟᱹᱰᱤ ᱥᱚᱲᱚᱢ ᱫᱟᱭ᱾ ᱛᱚᱛᱛᱷᱚ ᱯᱨᱚᱡᱩᱠᱛᱤ ᱟᱨ ᱟᱵᱚᱣᱟᱜ ᱟᱜᱟᱢ, ᱱᱚᱣᱟ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱫᱤᱯᱟᱧᱡᱚᱱ ᱥᱚᱨᱮᱱ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱱᱚᱢᱤᱛᱟ ᱥᱚᱨᱮᱱ ᱟᱨ ᱯᱷᱩᱞᱢᱩᱱᱤ ᱴᱩᱰᱩ᱾ ᱠᱟᱹᱴᱤᱡ ᱠᱷᱚᱱᱟᱜ ᱵᱟᱦᱟ ᱫᱟᱨᱮ ᱡᱚᱛᱚᱱ ᱠᱟᱛᱮ ᱦᱟᱨᱟᱭ ᱢᱮ, ᱡᱚᱛᱚᱱ ᱠᱟᱛᱮ ᱦᱟᱨᱟᱭ ᱢᱮ᱾ ᱧᱩᱛᱩᱢ ᱛᱟᱦᱮᱱ ᱫᱟᱹᱭᱱᱟ ᱟᱢ ᱫᱚ ᱨᱚᱦᱚᱭ ᱢᱮ᱾ ᱧᱩᱛᱩᱢ ᱛᱟᱦᱮᱱ ᱫᱟᱹᱭᱱᱟ ᱟᱢ ᱫᱚ ᱨᱚᱦᱚᱭ ᱢᱮ᱾ ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱱᱚᱢᱤᱛᱟ ᱥᱚᱨᱮᱱ ᱟᱨ ᱯᱷᱩᱞᱢᱩᱱᱤ ᱴᱩᱰᱩ᱾ ᱱᱚᱣᱟ ᱞᱟᱜᱽᱲᱮ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾